ᱫᱤᱠᱩ ᱫᱚ ᱧᱮᱞ ᱛᱟᱵᱚᱱ ᱯᱮ, ᱜᱚᱴᱟ ᱜᱮᱠᱚ ᱮᱲᱮᱭᱮᱫ ᱵᱚᱱᱟ᱾ ᱠᱷᱟᱹᱞᱤ ᱱᱚᱰᱮ ᱫᱚ ᱵᱟᱝ, ᱞᱩᱜᱩᱵᱩᱨᱩ ᱦᱚᱸ ᱧᱮᱞ ᱛᱟᱵᱚᱱ ᱯᱮ, ᱫᱤᱠᱩ ᱠᱚ ᱵᱚᱞᱚ ᱟᱠᱟᱱᱟ, ᱢᱚᱱᱫᱤᱨ ᱛᱮᱭᱟᱨᱚᱜ ᱠᱟᱱᱟ, ᱱᱟᱨᱠᱳᱞ ᱯᱚᱥᱟᱜ ᱟᱠᱟᱱᱟ᱾ ᱩᱲᱤᱥᱥᱟ ᱨᱮ ᱜᱩᱨᱩ ᱜᱚᱢᱠᱮ ᱟᱨ ᱱᱟᱨᱠᱮᱞ ᱯᱚᱥᱟᱜ ᱠᱟᱛᱮ ᱵᱚᱸᱜᱟᱜ ᱠᱟᱱᱟ᱾ ᱛᱟᱨ ᱢᱟᱱᱮ ᱪᱮᱫ ᱠᱟᱱᱟ? ᱱᱚᱣᱟ ᱠᱚᱫᱚ ᱜᱨᱟᱥ ᱠᱟᱱᱟ, ᱢᱤᱫᱴᱟᱝ ᱦᱤᱱᱫᱩ ᱜᱨᱟᱥ ᱠᱟᱱᱟ᱾ ᱴᱷᱤᱠ ᱱᱚᱰᱮ ᱦᱚᱸ ᱥᱩᱱᱩᱢ ᱥᱤᱸᱫᱩᱨ ᱡᱟᱦᱟᱸ ᱴᱤᱰᱟᱹᱜ ᱦᱩᱭᱩᱜ ᱛᱟᱦᱮᱸᱜᱼᱟ ᱵᱷᱟᱭᱨᱳ ᱜᱩᱨᱩ ᱧᱩᱛᱩᱢ ᱛᱮ, ᱚᱸᱰᱮ ᱠᱷᱚᱱ ᱮᱦᱚᱵ ᱟᱠᱟᱱᱟ᱾ ᱡᱩᱫᱤ ᱥᱟᱹᱨᱤ ᱜᱮᱵᱚᱱ ᱢᱮᱫ ᱢᱟᱨᱥᱟᱞᱚᱜ ᱠᱟᱱᱟ, ᱚᱞᱚᱜ ᱯᱟᱲᱦᱟᱣ ᱛᱮᱵᱚᱱ ᱞᱟᱦᱟᱜ ᱠᱟᱱᱟ, ᱛᱚ ᱛᱟᱦᱚᱞᱮ ᱢᱮᱫ ᱢᱟᱨᱥᱟᱞ ᱠᱟᱱᱟ, ᱟᱵᱚᱣᱟᱜ ᱫᱮᱵᱚᱱ ᱯᱟᱸᱡᱟᱭ ᱢᱟ, ᱟᱵᱚᱣᱟᱜ ᱵᱚᱱ ᱨᱤᱥᱟᱨᱪ ᱢᱟ, ᱟᱵᱚᱣᱟᱜ ᱪᱮᱫ ᱠᱟᱱᱟ᱾ ᱟᱪᱪᱷᱟ, ᱦᱟᱺᱰᱤ ᱜᱮ ᱡᱩᱫᱤ ᱠᱷᱟᱹᱛᱤᱨ ᱠᱚ ᱦᱟᱺᱰᱤ ᱠᱚ ᱛᱮᱭᱟᱨ ᱠᱮᱫᱟ ᱠᱟᱛᱮ, ᱪᱮᱫᱟᱜ ᱛᱮᱭᱟᱨ ᱞᱮᱱᱟ? ᱡᱚᱦᱟᱨ ᱜᱮ᱾ ᱩᱯᱨᱩᱢ ᱞᱟᱹᱭ ᱠᱟᱛᱮ ᱛᱮᱦᱮᱧ ᱱᱚᱜᱼᱚᱭ ᱦᱮᱸ, ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱨᱟᱭᱟᱱᱚᱱᱫ ᱦᱟᱸᱥᱫᱟ, ᱥᱟᱱᱛᱟᱲ ᱫᱤᱥᱚᱢ ᱴᱤᱵᱷᱤ ᱨᱮᱱ ᱥᱟᱵ ᱨᱟᱠᱟᱵᱮᱫ ᱛᱟᱵᱚᱱᱤᱧ ᱫᱤᱥᱚᱢ ᱠᱚᱨᱮᱱᱟᱜ ᱠᱟᱛᱷᱟ ᱠᱚ᱾ ᱟᱪᱪᱷᱟ, ᱛᱮᱦᱮᱧ ᱱᱚᱜᱼᱚᱭ ᱯᱟᱴᱟᱵᱤᱸᱫᱟᱹ, ᱱᱚᱜᱼᱚᱭ ᱡᱟᱦᱟᱸ ᱯᱚᱨᱚᱵᱽ ᱦᱩᱭᱩᱜ ᱠᱟᱱᱟ, ᱱᱚᱰᱮ ᱢᱤᱫ ᱵᱟᱨ ᱟᱹᱰᱤ ᱠᱩᱠᱞᱤ ᱠᱚ ᱫᱚᱦᱚ ᱟᱠᱟᱫᱟ, ᱱᱚᱣᱟ ᱯᱟᱛᱟ ᱫᱚ ᱟᱵᱚᱱᱟᱜ ᱥᱟᱱᱛᱟᱲᱟᱜ ᱥᱮ ᱫᱤᱠᱩᱣᱟᱜ ᱠᱟᱱᱟ? ᱦᱮᱸ, ᱱᱚᱜᱼᱚ ᱱᱟ ᱢᱤᱫᱴᱟᱝ ᱟᱹᱰᱤ ᱫᱟᱢᱟᱱ ᱠᱩᱠᱞᱤ ᱠᱟᱱᱟ᱾ ᱟᱫᱚ ᱱᱚᱜᱼᱚᱭ ᱡᱮ ᱛᱮᱦᱮᱧ ᱥᱟᱱᱛᱟᱲᱟᱜ ᱥᱮ ᱫᱤᱠᱩᱣᱟᱜ ᱢᱤᱫᱴᱟᱝ ᱚᱱᱟ ᱠᱩᱠᱞᱤ ᱦᱮᱡ ᱨᱮᱱᱟᱜ ᱢᱤᱫᱴᱟᱝ ᱠᱟᱨᱚᱱ ᱢᱮᱱᱟᱜ ᱟᱠᱟᱫᱟ᱾ ᱚᱱᱟ ᱠᱟᱨᱚᱱ ᱫᱚ ᱦᱩᱭᱩᱜ ᱠᱟᱱᱟ ᱡᱮ ᱟᱵᱚ ᱱᱟᱦᱟᱜ ᱱᱚᱣᱟ ᱡᱟᱦᱟᱸ ᱵᱚᱱ ᱯᱟᱛᱟ ᱵᱤᱸᱫᱷᱟᱹᱜ ᱠᱟᱱᱟ ᱥᱮ ᱟᱵᱚ ᱵᱚᱱ ᱯᱚᱨᱚᱵᱚᱜ ᱠᱟᱱᱟ, ᱱᱚᱣᱟ ᱯᱚᱨᱚᱵᱽ ᱫᱚ ᱱᱟᱦᱟᱜ ᱥᱟᱢᱟᱝ ᱨᱮ ᱡᱟᱦᱟᱸ ᱫᱩᱨᱜᱟᱹ ᱯᱩᱡᱟᱹ ᱥᱮ ᱚᱱᱟ ᱫᱤᱠᱩ ᱦᱚᱲᱟᱜ ᱡᱟᱦᱟᱸ ᱯᱩᱡᱟᱹ ᱦᱮᱱᱟᱜᱼᱟ, ᱚᱱᱟ ᱫᱮᱞᱟ ᱫᱤᱞᱤ ᱠᱟᱱᱟ᱾ ᱢᱮᱱᱠᱷᱟᱱ ᱱᱚᱰᱮ ᱵᱟᱰᱟᱭ ᱦᱩᱭᱩᱜᱼᱟ ᱡᱮ ᱫᱩᱨᱜᱟᱹ ᱯᱩᱡᱟᱹ ᱞᱟᱥᱟᱲᱦᱮᱫ ᱛᱮᱫᱚ ᱱᱟᱜ ᱱᱚᱣᱟ ᱯᱟᱴᱟ ᱵᱤᱸᱫᱷᱟᱹ ᱯᱚᱨᱚᱵᱽ ᱫᱚ ᱵᱟᱝ ᱠᱟᱱᱟ᱾ ᱱᱚᱣᱟ ᱫᱚ ᱫᱟᱸᱥᱟᱭ ᱞᱟᱥᱟᱲᱦᱮᱫ ᱛᱮ᱾ ᱤᱧ ᱞᱟᱦᱟᱱᱟᱜ ᱵᱷᱤᱰᱤᱭᱳ ᱠᱚᱛᱮ ᱦᱚᱸᱧ ᱞᱟᱹᱭ ᱠᱮᱫᱟ ᱡᱮ ᱱᱚᱣᱟ ᱫᱚ ᱫᱩᱨᱜᱟᱹ ᱯᱩᱡᱟᱹ ᱞᱟᱥᱟᱲᱦᱮᱫ ᱵᱟᱝ ᱠᱟᱱᱟ᱾ ᱚᱱᱟ ᱵᱷᱟᱜᱽᱜᱤ ᱪᱮᱦᱨᱟ ᱵᱩᱡᱽ ᱦᱩᱭᱩᱜ ᱛᱟᱵᱚᱱᱟ᱾ ᱟᱹᱰᱤ ᱦᱚᱲ ᱴᱷᱮᱱ ᱜᱮ ᱦᱚᱭᱛᱳ ᱱᱚᱣᱟ ᱢᱤᱫᱴᱟᱝ ᱫᱷᱟᱸᱫᱷᱟ ᱨᱮ ᱛᱟᱦᱮᱱ ᱠᱟᱱᱟ ᱡᱮ ᱫᱩᱨᱜᱟᱹ ᱯᱩᱡᱟᱹ ᱞᱟᱥᱟᱲᱦᱮᱫ ᱛᱮ ᱦᱩᱭ ᱠᱷᱟᱹᱛᱤᱨ ᱛᱮ ᱦᱚᱭᱛᱳ ᱫᱤᱠᱩᱣᱟᱜ ᱦᱚᱸ ᱦᱩᱭᱩᱜ ᱠᱟᱱᱟ, ᱢᱮᱱᱠᱷᱟᱱ ᱱᱚᱣᱟ ᱫᱚ ᱵᱟᱝ ᱠᱟᱱᱟ᱾ ᱠᱟᱨᱚᱱ ᱫᱩᱨᱜᱟᱹ ᱯᱩᱡᱟᱹ ᱛᱤᱥ ᱪᱟᱹᱞᱩ ᱟᱠᱟᱱᱟ ᱵᱟᱝ ᱪᱟᱹᱞᱩ ᱟᱠᱟᱱᱟ, ᱚᱱᱟ ᱡᱩᱫᱤ ᱵᱚᱱ ᱠᱷᱚᱸᱫᱽᱨᱚᱸᱫᱟ ᱥᱮ ᱵᱚᱱ ᱯᱟᱸᱡᱟᱭᱟ, ᱵᱚᱱ ᱧᱟᱢ ᱫᱟᱲᱮᱭᱟᱜᱼᱟ᱾ ᱢᱮᱱᱠᱷᱟᱱ ᱟᱵᱚ ᱵᱚᱱ ᱵᱟᱲᱟᱭᱟ ᱡᱮ ᱫᱟᱸᱥᱟᱭ ᱫᱚ ᱱᱤᱛᱚᱜᱟᱜ ᱫᱚ ᱵᱟᱝ ᱠᱟᱱᱟ᱾ ᱫᱟᱸᱥᱟᱭ ᱡᱟᱦᱟᱸ ᱮᱛᱚᱦᱚᱵ ᱠᱟᱱᱟ, ᱫᱟᱸᱥᱟᱭ ᱡᱟᱦᱟᱸ ᱟᱵᱚᱣᱟᱜ ᱱᱟᱜᱟᱢ ᱠᱟᱱᱟ, ᱛᱟᱦᱚᱞᱮ ᱚᱱᱟ ᱫᱟᱸᱥᱟᱭ ᱞᱟᱥᱟᱲᱦᱮᱫ ᱛᱮᱜᱮ, ᱫᱟᱸᱥᱟᱭ ᱵᱚᱸᱜᱟ ᱨᱮ ᱛᱮᱦᱮᱧ ᱫᱟᱸᱥᱟᱭ ᱞᱟᱥᱟᱲᱦᱮᱫ ᱨᱮᱱᱟᱜ ᱱᱚᱣᱟ ᱯᱚᱨᱚᱵᱽ ᱠᱟᱱᱟ᱾ ᱟᱫᱚ ᱱᱤᱛᱚᱜ ᱡᱟᱦᱟᱸ ᱱᱚᱣᱟ ᱫᱟᱸᱥᱟᱭ ᱨᱮᱱᱟᱜ ᱡᱟᱦᱟᱸ ᱱᱤᱛᱚᱜ ᱟᱵᱚ ᱛᱟᱞᱟᱨᱮ ᱡᱟᱦᱟᱸ ᱠᱚᱢ ᱟᱠᱟᱱᱟ, ᱚᱱᱟ ᱞᱮᱠᱟ ᱛᱮᱫᱚ ᱟᱫᱚ ᱫᱟᱸᱥᱟᱭ ᱞᱟᱥᱟᱲᱦᱮᱫ ᱦᱚᱭᱛᱳ ᱵᱟᱵᱚ ᱵᱩᱡᱽ ᱫᱟᱲᱮᱭᱟᱜ ᱠᱟᱱᱟ᱾ ᱟᱨ ᱵᱟᱠᱷᱟᱱ ᱫᱚ ᱡᱟᱦᱟᱸ ᱵᱟᱰᱟᱭ ᱧᱟᱢ ᱠᱟᱱᱟ ᱦᱟᱯᱲᱟᱢ ᱠᱚᱴᱷᱮᱱ ᱠᱩᱞᱤ ᱠᱩᱯᱞᱤ ᱠᱟᱛᱮᱫ, ᱡᱟᱦᱟᱸ ᱛᱤᱱᱟᱹᱜ ᱠᱷᱚᱸᱫᱽᱨᱚᱸᱫᱽ ᱠᱟᱛᱮ ᱵᱟᱰᱟᱭ ᱠᱟᱱᱟ ᱡᱮ ᱱᱚᱣᱟ ᱫᱚ ᱫᱟᱸᱥᱟᱭ ᱠᱚ ᱮᱱᱮᱡ ᱛᱟᱦᱮᱸᱜᱼᱟ᱾ ᱫᱟᱸᱥᱟᱭ ᱮᱱᱮᱡ ᱮᱱᱮᱡ ᱛᱮ ᱚᱱᱮ ᱡᱮ 5 ᱢᱟᱦᱟ ᱫᱷᱩᱨᱤᱭᱟᱹ ᱫᱟᱸᱥᱟᱭ ᱠᱚ ᱮᱱᱮᱡᱟ, ᱱᱚᱣᱟ ᱥᱩᱨ ᱥᱩᱯᱩᱨ ᱫᱟᱸᱥᱟᱭ ᱮᱱᱮᱡ ᱮᱱᱮᱡ ᱛᱮ ᱱᱚᱰᱮ ᱠᱚ ᱡᱟᱣᱨᱟᱜ ᱠᱟᱱ ᱛᱟᱦᱮᱸᱜᱼᱟ᱾ ᱟᱫᱚ ᱚᱱᱟ ᱡᱟᱣᱨᱟ ᱠᱷᱚᱱ ᱜᱮ ᱟᱵᱚ ᱡᱚᱠᱷᱚᱱ ᱜᱮ ᱧᱮᱞᱟᱵᱚᱱ, ᱡᱟᱦᱟᱸ ᱨᱮᱜᱮ ᱱᱚᱝᱠᱟ ᱛᱮᱭᱟᱨ ᱟᱠᱟᱱᱟ, ᱚᱱᱟ ᱨᱮᱱᱟᱜ ᱢᱤᱫᱴᱟᱝ ᱱᱟᱜᱟᱢ ᱫᱚ ᱢᱮᱱᱟᱜ ᱟᱠᱟᱫᱟ᱾ ᱟᱫᱚ ᱚᱱᱟ ᱱᱟᱜᱟᱢ ᱨᱮ ᱱᱚᱰᱮ ᱧᱟᱢᱚᱜ ᱠᱟᱱᱟ, ᱡᱟᱦᱟᱸ ᱫᱚ ᱡᱮ ᱫᱟᱸᱥᱟᱭ ᱮᱱᱮᱡ ᱮᱱᱮᱡ ᱛᱮᱜᱮ ᱢᱤᱫᱴᱟᱝ ᱯᱚᱨᱚᱵᱽ ᱨᱮ ᱱᱤᱛᱚᱜ ᱯᱚᱨᱤᱱᱚᱛᱚ ᱟᱠᱟᱱᱟ᱾ ᱢᱮᱱᱠᱷᱟᱱ ᱫᱟᱸᱥᱟᱭ ᱮᱱᱮᱡ ᱫᱚ ᱢᱮᱱᱟᱜᱼᱟ᱾ ᱤᱧᱟᱹᱜ ᱫᱚᱢᱮ ᱩᱢᱮᱨ ᱵᱟᱝ ᱠᱟᱱ ᱨᱮᱦᱚᱸ, ᱠᱤᱱᱛᱩ ᱤᱧ ᱦᱚᱸ ᱱᱚᱣᱟᱧ ᱧᱮᱞ ᱛᱤᱭᱳᱜ ᱠᱟᱫᱟ, ᱫᱟᱸᱥᱟᱭ ᱱᱚᱰᱮ ᱠᱚ ᱚᱱᱟ ᱟᱛᱳ ᱥᱩᱨ ᱥᱩᱯᱩᱨ ᱨᱮ ᱠᱷᱚᱱ ᱠᱚ ᱦᱤᱡᱩᱜ ᱛᱟᱦᱮᱸ ᱛᱮᱠᱚ ᱮᱱᱮᱡ ᱛᱟᱦᱮᱸᱜ ᱟᱠᱚ ᱫᱟᱸᱥᱟᱭ᱾ ᱟᱞᱮ ᱡᱚᱠᱷᱚᱱ ᱜᱤᱫᱽᱨᱟᱹ ᱨᱮᱠᱚ ᱦᱤᱡᱩᱜ ᱛᱟᱦᱮᱸ, ᱫᱚᱢᱮ ᱫᱟᱸᱥᱟᱭ ᱮᱱᱮᱡ, ᱠᱤᱱᱛᱩ ᱱᱤᱛᱚᱜ ᱫᱚ ᱩᱱᱟᱹᱜ ᱫᱟᱸᱥᱟᱭ ᱮᱱᱮᱡ ᱵᱟᱹᱱᱩᱜᱼᱟ, ᱢᱤᱫᱴᱮᱱ ᱵᱟᱨᱭᱟ ᱠᱚ ᱦᱤᱡᱩᱜ ᱠᱟᱱᱟ᱾ ᱟᱨ ᱠᱚᱢᱤᱴᱤ ᱦᱚᱭᱛᱳ ᱠᱚ ᱱᱮᱦᱚᱨ ᱟᱠᱚ ᱠᱟᱱᱟ, ᱚᱱᱟ ᱩᱱᱫᱤᱱ ᱫᱚ ᱠᱳᱱᱳ ᱱᱮᱦᱚᱨ ᱫᱚ ᱵᱟᱝ ᱦᱩᱭᱩᱜ ᱛᱟᱦᱮᱸᱜᱼᱟ, ᱫᱚᱢᱮ ᱫᱚᱞ ᱠᱚ ᱦᱤᱡᱩᱜ ᱛᱟᱦᱮᱸᱜᱼᱟ᱾ ᱟᱠᱚ ᱨᱟᱹᱥᱠᱟᱹ ᱛᱮᱜᱮ ᱢᱤᱫᱴᱟᱝ ᱨᱟᱹᱥᱠᱟᱹ ᱛᱟᱦᱮᱸᱜ᱾ ᱟᱨ ᱢᱤᱫᱴᱟᱝ ᱵᱷᱟᱜᱮ, ᱟᱨ ᱢᱤᱫᱴᱟᱝ ᱱᱟᱜᱟᱢ ᱤᱧ ᱴᱷᱮᱱ ᱡᱟᱦᱟᱸ ᱢᱮᱱᱟᱜ ᱟᱠᱟᱫᱟ, ᱚᱱᱟ ᱫᱚ ᱤᱧ ᱦᱚᱯᱚᱱ ᱵᱟᱭ ᱞᱟᱹᱭ ᱦᱚᱴᱚ ᱞᱮᱫᱟ᱾ ᱤᱧ ᱦᱚᱯᱚᱱ ᱵᱟᱵᱟ ᱫᱚ ᱠᱷᱩᱵ ᱚᱵᱷᱤᱜᱽᱜᱚ ᱦᱚᱲ ᱛᱟᱦᱮᱸ ᱠᱟᱱᱟ᱾ ᱪᱮᱫ ᱞᱮᱠᱟ ᱱᱚᱣᱟ ᱠᱚ ᱤᱫᱤ ᱠᱟᱛᱮᱫ, ᱢᱟᱱᱮ ᱫᱟᱸᱥᱟᱭ ᱨᱮᱱᱟᱜ ᱢᱤᱫᱴᱟᱝ, ᱢᱟᱱᱮ ᱯᱩᱨᱟᱹᱭ ᱱᱟᱹᱲᱤ ᱛᱮ ᱜᱷᱮᱨᱟ ᱞᱮᱫᱟ ᱠᱚ᱾ ᱚᱱᱟ ᱫᱚ ᱢᱤᱫᱴᱟᱝ ᱥᱳ ᱞᱮᱠᱟ ᱟᱨᱠᱤ, ᱢᱟᱱᱮ ᱯᱩᱨᱟᱹᱭ ᱱᱟᱹᱲᱤ ᱮᱛᱚ ᱜᱮ ᱡᱮᱞᱮᱧᱟ, ᱥᱮᱫᱟᱭ ᱫᱚ ᱫᱚᱢᱮ ᱱᱟᱹᱲᱤᱜᱼᱟ ᱛᱚ, ᱟᱫᱚ ᱚᱱᱟ ᱯᱩᱨᱟᱹᱭ ᱱᱟᱹᱲᱤ ᱛᱮ ᱚᱱᱟ ᱜᱷᱮᱨᱟ ᱞᱮᱫᱟ ᱠᱚ ᱟᱨ ᱚᱱᱟ ᱵᱷᱤᱛᱨᱤ ᱨᱮ ᱫᱟᱸᱥᱟᱭ ᱠᱚ ᱮᱱᱮᱡ ᱞᱮᱫᱟ᱾ ᱱᱚᱣᱟ ᱫᱚ ᱤᱧᱟᱹᱜ ᱧᱮᱞ ᱛᱤᱭᱳᱜ ᱵᱟᱝ ᱠᱟᱱ ᱨᱮᱦᱚᱸ, ᱠᱤᱱᱛᱩ ᱤᱧ ᱦᱚᱯᱚᱱ ᱵᱟ ᱚᱱᱟ ᱛᱷᱩᱛᱤ ᱟᱠᱟᱫᱤᱧᱟᱭ᱾ ᱱᱚᱣᱟ ᱫᱚ ᱮᱠᱫᱚᱢ ᱵᱟᱥᱛᱚᱵ ᱢᱟᱱᱮ ᱠᱟᱱᱟ ᱟᱨᱠᱤ᱾ ᱤᱧ ᱦᱚᱯᱚᱱ ᱵᱟᱭ ᱞᱟᱹᱭᱟ ᱡᱮ ᱯᱩᱨᱟᱹᱭ ᱱᱟᱹᱲᱤ ᱛᱮ ᱟᱞᱮ ᱞᱮ ᱜᱷᱮᱨᱟ ᱞᱮᱫᱟ ᱟᱨᱠᱤ᱾ ᱟᱫᱚ ᱵᱩᱡᱷᱟᱹᱜ ᱠᱟᱱᱟ ᱱᱚᱰᱮ ᱜᱮ ᱱᱟᱜᱟᱢ ᱡᱮ ᱫᱟᱸᱥᱟᱭ ᱞᱟᱥᱟᱲᱦᱮᱫ ᱛᱮ ᱱᱚᱣᱟ ᱵᱚᱸᱜᱟ ᱫᱚ ᱠᱟᱱᱟ᱾ ᱟᱪᱪᱷᱟ, ᱛᱮᱦᱮᱧ ᱠᱚ ᱞᱟᱹᱭᱫᱟ, ᱛᱮᱦᱮᱧ ᱡᱩᱫᱤ ᱟᱵᱚ ᱥᱟᱱᱛᱟᱲᱟᱜ ᱜᱮ ᱠᱟᱱᱟ ᱱᱚᱣᱟ, ᱞᱟᱹᱭᱫᱟᱭ ᱫᱤᱠᱩ ᱠᱚᱠᱚ ᱵᱚᱸᱜᱟᱭᱮᱫᱟ, ᱛᱚ ᱢᱤᱫ ᱫᱤᱱ ᱦᱤᱞᱳᱜ ᱟᱵᱚᱨᱮᱱ ᱱᱩᱠᱩ ᱵᱚᱸᱜᱟ, ᱡᱟᱦᱟᱸ ᱫᱚ ᱦᱩᱭᱩᱜ ᱠᱟᱱᱟ ᱟᱵᱚᱨᱮᱱ ᱢᱟᱨᱟᱝ ᱵᱩᱨᱩ ᱢᱮᱱᱟᱭᱟ ᱛᱟᱨᱠᱮᱥᱥᱚᱨ, ᱱᱚᱝᱠᱟ ᱵᱟᱠᱚ ᱥᱤᱠᱲᱤ ᱥᱮ ᱦᱟᱢᱮᱴ ᱮᱫ ᱛᱟᱵᱚᱱᱟ, ᱛᱚ ᱢᱤᱫ ᱫᱤᱱ ᱦᱤᱞᱳᱜ ᱟᱵᱚ ᱠᱚ ᱱᱚᱣᱟ ᱡᱟᱭᱜᱟ ᱠᱷᱚᱱ ᱵᱟᱠᱚ ᱪᱷᱩᱰᱟᱹᱨ ᱵᱚᱱᱟ? ᱴᱷᱤᱠ, ᱴᱷᱤᱠ᱾ ᱟᱫᱚ ᱚᱱᱮ ᱚᱱᱟ ᱡᱟᱦᱟᱸ ᱛᱟᱨᱠᱮᱥᱥᱚᱨ ᱨᱮᱱᱟᱜ ᱠᱟᱛᱷᱟ ᱯᱳᱭᱞᱳᱧ ᱞᱟᱹᱭ ᱟᱢᱟ, ᱟᱫᱚ ᱱᱚᱰᱮᱱᱟᱜ ᱡᱟᱦᱟᱸ ᱜᱷᱚᱴᱚᱱᱟ ᱚᱱᱟ ᱦᱚᱸᱧ ᱞᱟᱹᱭᱟ, ᱡᱟᱦᱟᱸ ᱤᱧᱟᱹᱜ ᱵᱟᱰᱟᱭ ᱞᱮᱠᱟᱛᱮ᱾ ᱟᱫᱚ ᱜᱚᱢᱠᱮ, ᱱᱚᱣᱟ ᱡᱟᱦᱟᱸ ᱛᱟᱨᱠᱮᱥᱥᱚᱨ ᱨᱮᱱᱟᱜ ᱠᱚ ᱞᱟᱹᱭᱫᱟ ᱡᱮ ᱟᱯᱮᱧ ᱢᱟᱨᱟᱝ ᱵᱩᱨᱩ, ᱱᱚᱜᱼᱚ ᱱᱟ ᱞᱟᱹᱭ ᱫᱚ ᱵᱷᱩᱞ ᱠᱟᱱᱟ᱾ ᱚᱱᱮ ᱠᱞᱤᱭᱟᱨ ᱟᱯᱮ ᱜᱮ ᱡᱮ ᱟᱵᱚ ᱠᱚ ᱪᱮᱫ ᱠᱚ ᱞᱟᱹᱭ ᱵᱚᱱᱟ ᱡᱮ ᱢᱟᱨᱟᱝ ᱵᱩᱨᱩ ᱜᱮ ᱥᱤᱵ, ᱱᱚᱜᱼᱚ ᱱᱟ ᱫᱚ ᱮᱠᱫᱚᱢ ᱵᱷᱩᱞ ᱠᱟᱱᱟ᱾ ᱢᱟᱨᱟᱝ ᱵᱩᱨᱩ ᱫᱚ ᱥᱤᱵ ᱵᱟᱝ ᱠᱟᱱᱟᱭ᱾ ᱟᱫᱚ ᱠᱟᱛᱷᱟ ᱠᱚ ᱞᱟᱹᱭᱫᱟ ᱢᱟᱨᱟᱝ ᱵᱩᱨᱩ ᱜᱮ ᱥᱤᱵ, ᱠᱤᱪᱷᱩ ᱥᱳᱥᱟᱞ ᱢᱤᱰᱤᱭᱟ ᱨᱮ ᱠᱤᱪᱷᱩ ᱢᱟᱱᱮ ᱪᱮᱱᱮᱞ ᱠᱚ ᱪᱟᱞᱟᱣ ᱮᱫᱟ, ᱩᱱᱠᱩ ᱢᱟᱨᱟᱝ ᱵᱩᱨᱩ ᱠᱚ ᱚᱞ ᱟᱠᱟᱫᱟ᱾ ᱱᱚᱜᱼᱚ ᱱᱟ ᱫᱚᱢᱮ ᱵᱟᱹᱲᱤᱡ ᱠᱟᱱᱟ, ᱱᱚᱣᱟ ᱯᱨᱚᱛᱤᱵᱟᱫ ᱫᱚᱨᱠᱟᱨ ᱠᱟᱱ ᱛᱟᱵᱚᱱᱟ ᱟᱵᱚᱣᱟᱜ᱾ ᱡᱮ ᱢᱟᱨᱟᱝ ᱵᱩᱨᱩ ᱴᱮᱞᱤᱠᱚᱢ ᱢᱮᱱᱛᱮ ᱢᱤᱫᱴᱟᱝ ᱪᱮᱱᱮᱞ ᱢᱮᱱᱟᱜᱼᱟ, ᱤᱧ ᱚᱱᱟᱧ ᱵᱤᱨᱳᱫᱷ ᱮᱫᱟ᱾ ᱪᱮᱫᱟᱜ ᱤᱧ ᱵᱤᱨᱳᱫᱷ ᱮᱫᱟ? ᱢᱟᱨᱟᱝ ᱵᱩᱨᱩ ᱴᱮᱞᱤᱠᱚᱢ ᱞᱟᱹᱭ ᱠᱟᱛᱮ ᱚᱱᱟ ᱡᱟᱦᱟᱸ ᱪᱷᱚᱵᱤ ᱨᱟᱠᱟᱵ ᱞᱟᱜᱟᱣ ᱦᱩᱭᱩᱜ ᱠᱟᱱᱟ ᱥᱤᱵᱟᱜ, ᱱᱚᱜᱼᱚ ᱱᱚᱰᱮ ᱜᱮ ᱟᱹᱰᱤ ᱦᱚᱲ ᱱᱚᱜᱼᱚᱭ ᱢᱟᱨᱟᱝ ᱵᱩᱨᱩ ᱜᱮ ᱥᱤᱵ ᱢᱤᱫᱴᱟᱝ ᱢᱟᱱᱮ ᱟᱢᱮᱢ ᱦᱟᱭᱞᱟᱭᱤᱴ ᱮᱫᱟ, ᱱᱚᱜᱼᱚ ᱱᱟ ᱫᱚ ᱮᱠᱫᱚᱢ ᱵᱟᱝ ᱠᱟᱱᱟ᱾ ᱢᱟᱨᱟᱝ ᱵᱩᱨᱩ ᱜᱮ ᱥᱤᱵ, ᱱᱚᱣᱟ ᱫᱚ ᱵᱷᱩᱞ ᱠᱟᱱᱟ᱾ ᱟᱵᱚ ᱫᱚ ᱢᱟᱨᱟᱝ ᱵᱩᱨᱩ ᱜᱮ ᱥᱤᱵ ᱢᱟᱱᱮ ᱛᱟᱨ ᱢᱟᱱᱮ ᱪᱮᱫ? ᱟᱢᱤᱡ ᱦᱚᱸᱛᱚ ᱛᱟᱦᱞᱮ ᱢᱩᱨᱛᱤᱭᱮᱱᱟᱭ᱾ ᱱᱚᱣᱟ ᱫᱚ ᱫᱤᱠᱩᱣᱟᱜ ᱠᱟᱛᱷᱟ ᱠᱟᱱᱟ᱾ ᱫᱤᱠᱩ ᱟᱢ ᱟᱠᱚ ᱴᱷᱮᱱ ᱜᱚᱦᱚᱲ ᱞᱟᱹᱜᱤᱫ ᱜᱮ ᱱᱚᱣᱟ ᱠᱟᱛᱷᱟ ᱠᱟᱱᱟ᱾ ᱚᱱᱟ ᱠᱷᱟᱹᱛᱤᱨ ᱜᱮ ᱡᱮ ᱢᱟᱨᱟᱝ ᱵᱩᱨᱩ ᱫᱚ ᱥᱤᱵ ᱵᱟᱝ ᱠᱟᱱᱟᱭ᱾ ᱟᱫᱚ ᱱᱚᱰᱮᱱᱟᱜ ᱡᱟᱦᱟᱸ ᱟᱢᱟᱜ ᱠᱩᱠᱞᱤ ᱠᱟᱱᱟ ᱡᱮ ᱱᱚᱰᱮ ᱛᱟᱦᱞᱮ ᱪᱤᱠᱟᱹᱛᱮ ᱫᱤᱠᱩ ᱠᱚ ᱵᱚᱞᱚᱭᱮᱱᱟ? ᱟᱫᱚ ᱱᱚᱰᱮ ᱡᱩᱫᱤ ᱟᱵᱚ ᱵᱚᱱ ᱧᱮᱞᱟ ᱱᱟᱦᱟᱜ ᱱᱚᱰᱮᱱᱟᱜ ᱡᱟᱦᱟᱸ ᱯᱚᱨᱤᱥᱛᱷᱤᱛᱤ, ᱫᱤᱠᱩ ᱫᱚ ᱧᱮᱞ ᱛᱟᱵᱚᱱ ᱯᱮ, ᱜᱚᱴᱟ ᱜᱮᱠᱚ ᱮᱲᱮᱭᱮᱫ ᱵᱚᱱᱟ᱾ ᱠᱷᱟᱹᱞᱤ ᱱᱚᱰᱮ ᱫᱚ ᱵᱟᱝ, ᱞᱩᱜᱩ ᱵᱩᱨᱩ ᱦᱚᱸ ᱧᱮᱞ ᱛᱟᱵᱚᱱ ᱯᱮ, ᱫᱤᱠᱩ ᱠᱚ ᱵᱚᱞᱚ ᱟᱠᱟᱱᱟ, ᱢᱚᱱᱫᱤᱨ ᱛᱮᱭᱟᱨᱚᱜ ᱠᱟᱱᱟ᱾ ᱮᱠᱷᱚᱱ ᱫᱷᱟᱨᱮ ᱨᱮ ᱛᱟᱢ, ᱵᱷᱤᱛᱨᱤ ᱨᱮ ᱛᱟᱢ ᱱᱟᱨᱠᱳᱞ ᱯᱚᱥᱟᱜ ᱟᱠᱟᱱᱟ᱾ ᱩᱲᱤᱥᱥᱟ ᱨᱮ ᱱᱟᱨᱠᱳᱞ ᱯᱚᱥᱟᱜ, ᱜᱩᱨᱩ ᱜᱚᱢᱠᱮ ᱟᱨ ᱱᱟᱨᱠᱮᱞ ᱯᱚᱥᱟᱜ ᱠᱟᱛᱮ ᱵᱚᱸᱜᱟᱜ ᱠᱟᱱᱟ᱾ ᱛᱟᱨ ᱢᱟᱱᱮ ᱪᱮᱫ ᱠᱟᱱᱟ? ᱱᱚᱣᱟ ᱠᱚᱫᱚ ᱜᱨᱟᱥ ᱠᱟᱱᱟ, ᱢᱤᱫᱴᱟᱝ ᱦᱤᱱᱫᱩ ᱜᱨᱟᱥ ᱠᱟᱱᱟ᱾ ᱴᱷᱤᱠ ᱱᱚᱰᱮ ᱦᱚᱸ ᱚᱱᱠᱟᱱᱟᱜ ᱜᱮ ᱠᱟᱱᱟ᱾ ᱱᱚᱰᱮ ᱨᱮᱱ ᱥᱩᱨ ᱥᱩᱯᱩᱨ ᱦᱚᱲ ᱱᱚᱣᱟ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱫᱚᱨᱠᱟᱨ ᱠᱟᱱ ᱛᱟᱠᱚᱣᱟ᱾ ᱱᱚᱰᱮ ᱡᱟᱦᱟᱸᱭ ᱵᱚᱸᱜᱟᱭᱮᱫᱟᱭ, ᱦᱤᱱᱫᱩ ᱨᱤᱱᱤᱡ ᱵᱨᱟᱦᱢᱚᱱ ᱫᱚ ᱵᱟᱝ ᱠᱟᱱᱟᱭ, ᱩᱱᱤ ᱫᱚ ᱧᱮᱞᱮ ᱯᱮ ᱢᱩᱰᱟᱹ ᱠᱚᱨᱮᱱ ᱦᱚᱲ ᱠᱟᱱᱟ, ᱡᱟᱦᱟᱸᱭ ᱯᱟᱦᱟᱱ ᱠᱚ ᱢᱮᱛᱟ ᱠᱚᱣᱟ᱾ ᱟᱫᱚ ᱩᱱᱤ ᱵᱚᱸᱜᱟᱭᱮᱫᱟᱭ, ᱢᱮᱱᱠᱷᱟᱱ ᱚᱱᱟ ᱵᱚᱸᱜᱟ ᱦᱚᱸ ᱱᱚᱰᱮ ᱡᱟᱦᱟᱸ ᱛᱤᱱᱟᱹᱜ ᱤᱧ ᱵᱟᱰᱟᱭ ᱠᱟᱫᱟ, ᱞᱟᱦᱟ ᱨᱮᱱᱟᱜ ᱵᱷᱤᱰᱤᱭᱳ ᱱᱚᱣᱟ ᱨᱤᱧ ᱞᱟᱹᱭ ᱠᱟᱫᱟ ᱡᱮ ᱱᱚᱣᱟ ᱫᱚ ᱥᱟᱱᱛᱟᱲ ᱠᱚ ᱵᱚᱸᱜᱟᱭᱮᱫ ᱛᱟᱦᱮᱸᱜᱼᱟ᱾ ᱯᱳᱭᱞᱳ ᱡᱟᱦᱟᱸ ᱱᱟᱜᱟᱢ ᱠᱟᱱᱟ, ᱱᱚᱰᱮ ᱥᱟᱱᱛᱟᱲ ᱵᱷᱟᱭᱨᱳ ᱵᱩᱨᱩ ᱧᱩᱛᱩᱢ ᱛᱮ ᱟᱵᱚ ᱵᱚᱱ ᱵᱟᱲᱟᱭᱟ, ᱥᱩᱱᱩᱢ ᱥᱤᱸᱫᱩᱨ ᱵᱚᱱ ᱟᱬᱜᱚᱭᱟ ᱡᱚᱠᱷᱚᱱ ᱜᱮ ᱡᱟᱦᱟᱸ ᱨᱮ ᱫᱟᱸᱥᱟᱭ ᱮᱱᱮᱡᱚᱜᱼᱟ, ᱥᱩᱱᱩᱢ ᱥᱤᱸᱫᱩᱨ ᱵᱚᱱ ᱟᱬᱜᱚᱭᱟ᱾ ᱡᱟᱦᱟᱸ ᱞᱮᱠᱟ ᱵᱟᱲᱟᱭ ᱧᱟᱢ ᱟᱠᱟᱱᱟ, ᱱᱚᱣᱟ ᱫᱚ ᱛᱤᱱᱟᱹᱜ ᱡᱚᱛᱷᱟᱛ ᱥᱮ ᱥᱟᱹᱨᱤᱭᱟ, ᱚᱱᱟ ᱫᱚ ᱱᱟᱜ ᱟᱵᱚ ᱱᱟᱜᱟᱢ ᱜᱮ ᱧᱟᱢ ᱫᱟᱲᱮᱭᱟᱵᱚᱱᱟ᱾ ᱠᱤᱱᱛᱩ ᱱᱚᱰᱮ ᱡᱟᱦᱟᱸ ᱛᱤᱱᱟᱹᱜ ᱵᱟᱲᱟᱭ ᱠᱟᱱᱟ, ᱥᱩᱱᱩᱢ ᱥᱤᱸᱫᱩᱨ ᱡᱟᱦᱟᱸ ᱴᱤᱰᱟᱹᱜ ᱦᱩᱭᱩᱜ ᱛᱟᱦᱮᱸᱜᱼᱟ ᱵᱷᱟᱭᱨᱳ ᱵᱩᱨᱩ ᱧᱩᱛᱩᱢ ᱛᱮ, ᱚᱸᱰᱮ ᱠᱷᱚᱱ ᱮᱦᱚᱵ ᱟᱠᱟᱱᱟ᱾ ᱮᱨᱯᱚᱨᱮ ᱚᱸᱰᱮ ᱠᱷᱚᱱ ᱨᱟᱡᱟ ᱠᱚ, ᱩᱱ ᱥᱚᱢᱚᱭ ᱱᱚᱰᱮ ᱡᱟᱦᱟᱸ ᱨᱟᱡᱟ ᱠᱚ ᱛᱟᱦᱮᱸ ᱠᱟᱱᱟ ᱱᱚᱣᱟ ᱮᱞᱟᱠᱟ ᱨᱮ, ᱩᱱᱠᱩ ᱨᱟᱡᱟ ᱠᱚᱣᱟᱜ ᱢᱤᱫᱴᱟᱝ, ᱡᱚᱠᱷᱚᱱ ᱡᱟᱦᱟᱸ ᱨᱮᱠᱚ ᱦᱚᱲ ᱠᱚ ᱡᱟᱣᱨᱟᱜᱼᱟ, ᱥᱟᱱᱛᱟᱲ ᱦᱚᱲ, ᱨᱟᱡᱟ ᱦᱚᱸᱠᱚ ᱦᱚᱥᱛᱚᱠᱷᱮᱯ ᱟᱠᱟᱫᱟ᱾ ᱟᱫᱚ ᱱᱚᱜᱼᱚᱭ ᱡᱮ ᱨᱟᱡᱟ ᱠᱚ ᱡᱚᱠᱷᱚᱱ ᱠᱚ ᱦᱚᱥᱛᱚᱠᱷᱮᱯ ᱠᱮᱫᱟ, ᱟᱫᱚ ᱩᱱ ᱥᱚᱢᱚᱭ ᱩᱱᱠᱩ ᱢᱤᱫᱴᱟᱝ ᱵᱚᱸᱜᱟ ᱨᱮᱱᱟᱜ ᱫᱟᱭᱵᱷᱟᱨ ᱠᱚᱠᱚ ᱮᱢᱟ ᱠᱚ ᱠᱟᱱ ᱛᱟᱦᱮᱸᱫ᱾ ᱛᱚᱵᱮ ᱩᱱ ᱚᱠᱛᱚ ᱨᱮᱫᱚ ᱯᱳᱭᱞᱳ ᱫᱚ ᱥᱟᱱᱛᱟᱲ ᱜᱮ ᱵᱚᱸᱜᱟ ᱞᱮᱫᱟᱭ᱾ ᱟᱫᱚ ᱚᱱᱟ ᱫᱚ ᱵᱟᱰᱟᱭ ᱧᱟᱢ ᱠᱟᱛᱷᱟ ᱠᱟᱱᱟ, ᱡᱟᱦᱟᱸᱭ ᱦᱟᱯᱲᱟᱢ ᱠᱚᱴᱷᱮᱱ ᱠᱚ ᱞᱟᱹᱭᱫᱟ, ᱵᱟᱹᱵᱩ, ᱟᱞᱮ ᱦᱚᱸᱞᱮ ᱟᱸᱡᱚᱢ ᱟᱠᱟᱫᱟ ᱡᱮ ᱱᱚᱰᱮ ᱫᱚ ᱥᱟᱱᱛᱟᱲ ᱜᱮ ᱵᱚᱸᱜᱟᱭ ᱛᱟᱦᱮᱸᱫ, ᱠᱤᱱᱛᱩ ᱚᱱᱟ ᱥᱟᱱᱛᱟᱲ ᱵᱚᱸᱜᱟ ᱠᱷᱚᱱ ᱩᱪᱟᱹᱲ ᱟᱠᱟᱱᱟ ᱱᱚᱣᱟ ᱡᱟᱦᱟᱸ ᱟᱹᱫᱤᱵᱟᱹᱥᱤ, ᱚᱱᱮ ᱯᱟᱦᱟᱱ ᱡᱟᱦᱟᱸᱭ ᱠᱟᱱᱟ, ᱩᱱᱤ ᱫᱚ ᱢᱩᱰᱟᱹ ᱦᱚᱲ ᱠᱟᱱᱟᱭ᱾ ᱩᱱᱤ ᱴᱷᱮᱱ ᱩᱪᱟᱹᱲ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱟᱵᱚᱨᱮᱱ ᱦᱚᱲ ᱩᱱ ᱡᱟᱭᱦᱳᱠ ᱩᱱᱠᱩᱣᱟᱜ ᱪᱟᱹᱞ ᱛᱮ ᱟᱨ ᱵᱟᱝ ᱡᱟᱦᱟᱱᱟᱜ ᱵᱚᱛᱚᱨ ᱛᱮ, ᱡᱟᱦᱟᱱᱟᱜ ᱞᱟᱹᱭ ᱠᱟᱛᱮ ᱜᱮ ᱩᱱᱠᱩ ᱚᱸᱰᱮ ᱩᱱ ᱟᱫᱚ ᱵᱟᱠᱚ ᱵᱚᱸᱜᱟ ᱞᱮᱫᱟ, ᱡᱮ ᱵᱟᱝ, ᱱᱚᱰᱮ ᱫᱚ ᱵᱚᱸᱜᱟ ᱵᱟᱝ ᱜᱟᱱᱚᱜᱼᱟ, ᱵᱟᱵᱚ ᱫᱟᱲᱮᱭᱟᱜᱼᱟ, ᱵᱚᱛᱚᱨ ᱮᱱᱟ ᱠᱚ᱾ ᱡᱟᱭᱦᱳᱠ, ᱱᱚᱝᱠᱟ ᱠᱟᱱᱟ ᱢᱤᱫᱴᱟᱝ ᱠᱟᱛᱷᱟ ᱱᱚᱰᱮ ᱧᱟᱢ ᱟᱠᱟᱱᱟ, ᱡᱟᱦᱟᱸ ᱦᱟᱯᱲᱟᱢ ᱠᱚᱣᱟᱜ ᱢᱚᱪᱟ ᱠᱷᱚᱱ, ᱡᱮ ᱟᱞᱮ ᱦᱚᱸᱞᱮ ᱵᱟᱰᱟᱭ ᱠᱟᱫᱟ ᱱᱚᱝᱠᱟ᱾ ᱱᱚᱣᱟ ᱫᱚ ᱪᱮᱫ ᱠᱟ ᱢᱚᱪᱟ ᱢᱚᱪᱟ ᱠᱟᱛᱷᱟ ᱛᱮᱵᱚᱱ ᱵᱟᱰᱟᱭ? ᱛᱟᱦᱚᱞᱮ ᱱᱚᱰᱮ ᱵᱟᱲᱟᱭᱚᱜ ᱠᱟᱱᱟ ᱡᱮ ᱥᱟᱱᱛᱟᱲ ᱦᱚᱲ ᱜᱮ ᱵᱟᱝᱢᱟ ᱯᱳᱭᱞᱳ ᱥᱩᱱᱩᱢ ᱥᱤᱸᱫᱩᱨ ᱫᱚ ᱴᱤᱰᱟᱹᱜᱮᱫ ᱛᱟᱦᱮᱸᱜᱼᱟ ᱱᱚᱣᱟ ᱴᱷᱟᱶ ᱨᱮ᱾ ᱠᱤᱱᱛᱩ ᱧᱮᱞ ᱛᱟᱵᱚᱱ ᱯᱮ, ᱡᱟᱦᱟᱸ ᱡᱟᱭᱜᱟ ᱨᱮᱜᱮ ᱡᱚᱛᱚ ᱨᱮᱜᱮ ᱫᱤᱠᱩ ᱠᱚ ᱥᱚᱲᱚ ᱵᱚᱞᱚ ᱟᱠᱟᱱᱟ᱾ ᱛᱟᱦᱞᱮ ᱚᱱᱠᱟ ᱚᱱᱠᱟᱛᱮ ᱱᱚᱰᱮ ᱡᱚᱠᱷᱚᱱ ᱜᱮ ᱵᱚᱞᱚᱭᱮᱱᱟᱭ, ᱩᱱᱤ ᱟᱨ ᱢᱤᱫᱴᱟᱝ ᱟᱹᱫᱤᱵᱟᱹᱥᱤ ᱦᱚᱲ ᱱᱚᱰᱮ ᱵᱚᱸᱜᱟᱭ ᱫᱷᱩᱨᱟᱹᱣ ᱟᱠᱟᱱᱟ, ᱩᱱᱤ ᱨᱟᱡᱟᱭ ᱮᱢᱟᱫᱮ ᱛᱟᱦᱮᱸᱜᱼᱟ ᱵᱚᱸᱜᱟ ᱨᱮᱱᱟᱜ᱾ ᱢᱮᱱᱠᱷᱟᱱ ᱱᱚᱰᱮᱱᱟᱜ ᱛᱮᱜᱮ ᱢᱟᱹᱡᱷᱤ ᱵᱟᱵᱟ ᱱᱚᱰᱮ ᱴᱟᱢᱟᱠ ᱛᱩᱢᱫᱟᱜ ᱟᱛᱮ ᱠᱚ ᱦᱤᱡᱩᱜᱼᱟ, ᱟᱹᱪᱩᱨᱚᱜᱼᱟ ᱠᱚ᱾ ᱱᱚᱰᱮ ᱱᱤᱛᱚᱝ ᱦᱚᱸ ᱦᱮᱱᱟᱜ ᱜᱮᱭᱟ᱾ ᱛᱟᱦᱞᱮ ᱡᱟᱦᱟᱸ ᱵᱟᱝ ᱡᱟᱦᱟᱸ ᱢᱤᱫᱴᱟᱝ ᱱᱚᱣᱟ ᱛᱚ ᱥᱳᱨᱥ ᱧᱟᱢᱚᱜ ᱠᱟᱱᱟ ᱡᱮ ᱢᱟᱹᱡᱷᱤ ᱵᱟᱵᱟ ᱠᱚᱣᱟᱜ ᱛᱤᱱᱟᱹᱜ, ᱮᱨᱯᱚᱨᱮ ᱱᱩᱭ ᱵᱚᱸᱜᱟᱭ ᱨᱮᱦᱚᱸ ᱚᱱᱟ ᱢᱟᱹᱡᱷᱤ ᱵᱟᱵᱟ ᱠᱚᱣᱟᱜ ᱢᱤᱫᱴᱟᱝ ᱫᱟᱲᱮ ᱦᱮᱱᱟᱜᱼᱟ ᱡᱮ ᱱᱚᱰᱮ ᱵᱩᱞ ᱴᱩᱞ ᱠᱟᱛᱮ ᱦᱮᱡ ᱞᱮᱱᱠᱷᱟᱱᱮ ᱩᱱᱤ ᱫᱚ ᱩᱱᱤ ᱵᱚᱸᱜᱟ ᱠᱷᱚᱱ ᱠᱚ ᱚᱪᱚᱜ ᱮᱭᱟ᱾ ᱱᱚᱣᱟ ᱢᱤᱫᱴᱟᱝ ᱱᱟᱜᱟᱢ ᱠᱟᱱᱟ᱾ ᱟᱫᱚ ᱱᱚᱜᱼᱚᱭ ᱡᱮ ᱛᱮᱦᱮᱧ ᱱᱚᱣᱟ ᱱᱟᱜᱟᱢ ᱠᱚ ᱛᱟᱦᱮᱸ ᱠᱟᱛᱮ ᱨᱮᱦᱚᱸ ᱟᱵᱚ, ᱢᱟᱱᱮ ᱟᱵᱚᱨᱮᱱ ᱦᱚᱲ ᱟᱵᱚ ᱵᱟᱵᱚ ᱵᱩᱡᱽ ᱦᱚᱪᱚ ᱫᱟᱲᱮᱭᱟᱠᱚ ᱠᱟᱱᱟ᱾ ᱢᱟᱱᱮ ᱮᱛᱚ ᱵᱚᱱ ᱜᱨᱟᱥ ᱠᱟᱱᱟ ᱱᱚᱰᱮ ᱦᱤᱱᱫᱩ ᱨᱮ, ᱮᱛᱚ ᱵᱚᱱ ᱜᱨᱟᱥ ᱠᱟᱱᱟ, ᱱᱤᱛᱚᱜ ᱢᱟᱛᱚ ᱡᱷᱚᱛᱚ ᱜᱮ ᱯᱟᱞᱴᱟᱣ ᱪᱟᱞᱟᱜ ᱠᱟᱱᱟ᱾ ᱱᱚᱰᱮ ᱡᱟᱦᱟᱸ ᱵᱚᱸᱜᱟ ᱵᱩᱨᱩ ᱡᱷᱚᱛᱚ ᱯᱟᱞᱴᱟᱜ ᱠᱟᱱᱟ᱾ ᱛᱟᱦᱞᱮ ᱱᱚᱜᱼᱚᱭ ᱱᱤᱛᱚᱜ ᱡᱚᱠᱷᱚᱱ ᱡᱟᱦᱟᱸ ᱯᱟᱞᱴᱟᱜ ᱠᱟᱱᱟ, ᱱᱚᱣᱟ ᱨᱮᱫᱚ ᱠᱷᱟᱹᱞᱤ ᱱᱚᱰᱮᱱ ᱠᱚᱫᱚ ᱵᱟᱝ, ᱱᱚᱣᱟ ᱥᱩᱨ ᱥᱩᱯᱩᱨ ᱫᱤᱥᱚᱢ ᱦᱚᱲ ᱛᱮ ᱱᱚᱣᱟ ᱠᱚᱫᱚ ᱟᱵᱚᱣᱟᱜ ᱴᱮᱠᱮᱞ ᱦᱩᱭᱩᱜ ᱛᱟᱵᱚᱱᱟ᱾ ᱞᱩᱜᱩᱵᱩᱨᱩ ᱦᱚᱸ ᱡᱮᱢᱚᱱ ᱪᱮᱫ ᱞᱮᱠᱟ ᱛᱮᱦᱮᱧ ᱴᱷᱤᱠ ᱚᱱᱠᱟ ᱞᱩᱜᱩᱵᱩᱨᱩ ᱨᱮ ᱢᱚᱱᱫᱤᱨ ᱛᱮᱭᱟᱨᱚᱜ ᱠᱟᱱᱟ, ᱱᱚᱰᱮ ᱦᱚᱸ ᱦᱚᱭᱛᱳ ᱢᱚᱱᱫᱤᱨ ᱫᱤᱥᱚᱢ ᱢᱟᱱᱮ ᱯᱚᱨᱮ ᱛᱮᱠᱚ ᱛᱮᱭᱟᱨ ᱫᱟᱲᱮᱭᱟᱜᱼᱟ᱾ ᱠᱤᱱᱛᱩ ᱱᱚᱰᱮ ᱫᱚ ᱢᱟᱱᱮ ᱮᱠᱞᱟ ᱛᱮ ᱱᱚᱰᱮ ᱡᱟᱦᱟᱸ ᱛᱤᱱᱟᱹᱜ ᱞᱟᱹᱭ ᱡᱚᱝ ᱢᱟᱵᱚᱱ, ᱮᱠᱞᱟ ᱛᱮ ᱵᱟᱵᱚ, ᱢᱟᱱᱮ ᱱᱚᱣᱟ ᱪᱮᱫ ᱟᱵᱚ ᱵᱟᱵᱚ ᱨᱩᱠᱷᱤᱭᱟᱹ ᱫᱟᱲᱮᱭᱟᱜᱼᱟ, ᱥᱮ ᱱᱚᱣᱟ ᱠᱚ ᱡᱟᱦᱟᱸ ᱨᱮᱜᱮ ᱟᱵᱚ ᱠᱚ ᱮᱲᱮᱭᱮᱫ ᱵᱚᱱᱟ, ᱟᱵᱚᱣᱟᱜ ᱡᱟᱭᱜᱟ ᱠᱚ ᱮᱲᱮᱭᱮᱫ ᱵᱚᱱᱟ᱾ ᱡᱮᱢᱚᱱ ᱟᱡᱚᱫᱤᱭᱟᱹ ᱨᱮ ᱡᱩᱫᱤ ᱵᱚᱱ ᱧᱮᱞᱟ, ᱟᱡᱚᱫᱤᱭᱟᱹ ᱢᱟᱛᱚ ᱟᱵᱚᱣᱟᱜ, ᱢᱟᱱᱮ ᱟᱵᱚᱣᱟᱜ ᱜᱮ ᱠᱟᱱᱟ, ᱮᱠᱫᱚᱢ ᱥᱩᱛᱟᱹᱱ ᱴᱟᱺᱰᱤ ᱠᱟᱱᱟ, ᱚᱸᱰᱮ ᱡᱷᱚᱛᱚ ᱨᱮᱦᱮᱫ ᱠᱟᱱ ᱛᱟᱵᱚᱱᱟ᱾ ᱠᱤᱱᱛᱩ ᱟᱡᱚᱫᱤᱭᱟᱹ ᱨᱮ ᱧᱮᱞ ᱯᱮᱥᱮ, ᱱᱚᱰᱮ ᱦᱟᱹᱲᱩ ᱠᱚ ᱵᱟᱹᱭᱥᱟᱹᱣ ᱠᱟᱫᱮᱭᱟ, ᱢᱚᱱᱫᱤᱨ ᱛᱮᱭᱟᱨᱚᱜ ᱠᱟᱱᱟ, ᱚᱱᱟ ᱵᱚᱱ ᱚᱪᱚᱜ ᱫᱟᱲᱮ ᱠᱟᱫᱟ? ᱵᱟᱵᱚ ᱫᱟᱲᱮ ᱠᱟᱫᱟ᱾ ᱛᱟᱦᱞᱮ ᱚᱱᱠᱟ ᱜᱮ ᱱᱚᱣᱟ ᱫᱚ ᱫᱤᱥᱚᱢ ᱦᱚᱲᱟᱜ ᱵᱮᱯᱟᱨ ᱠᱟᱱᱟ᱾ ᱱᱚᱣᱟ ᱫᱤᱥᱚᱢ ᱦᱚᱲ ᱪᱷᱟᱲᱟ ᱢᱤᱫ ᱛᱮ ᱡᱩᱢᱤᱫ ᱠᱟᱛᱮ ᱛᱚᱵᱮᱱᱟ ᱟᱵᱚ ᱟᱵᱚ ᱡᱟᱭᱜᱟ ᱨᱮᱵᱚᱱ ᱫᱚᱦᱚ ᱫᱟᱲᱮᱭᱟᱜᱼᱟ, ᱟᱨ ᱵᱟᱠᱷᱟᱱ ᱱᱚᱝᱠᱟ ᱜᱮ ᱜᱨᱟᱥ ᱵᱚᱱᱟ ᱠᱚ ᱟᱨ ᱠᱷᱟᱹᱞᱤ ᱥᱳᱥᱟᱞ ᱢᱤᱰᱤᱭᱟ ᱨᱮ ᱵᱤᱛᱚᱨᱠᱚ ᱪᱟᱞᱟᱜᱼᱟ᱾ ᱟᱪᱪᱷᱟ, ᱛᱮᱦᱮᱧ ᱫᱚ ᱟᱢ ᱫᱚ ᱥᱳᱥᱟᱞ ᱢᱤᱰᱤᱭᱟ ᱨᱮ ᱛᱮᱦᱮᱧ ᱟᱹᱰᱤ ᱫᱤᱱ ᱫᱷᱚᱨᱮᱢ ᱠᱟᱹᱢᱤ ᱠᱟᱱᱟ᱾ ᱛᱮᱦᱮᱧ ᱥᱳᱥᱟᱞ ᱢᱤᱰᱤᱭᱟ ᱛᱟᱞᱟ ᱨᱮᱦᱚᱸ ᱟᱵᱚᱨᱮᱱ ᱠᱚ ᱠᱚᱭᱮᱠᱴᱤ ᱠᱟᱹᱢᱤᱭᱟᱹ ᱠᱚ ᱟᱹᱰᱤ ᱵᱷᱩᱞ ᱵᱷᱩᱞ ᱥᱟᱸᱫᱮᱥ ᱠᱚ ᱪᱟᱞ ᱟᱠᱚ ᱠᱟᱱᱟ᱾ ᱟᱫᱚ ᱩᱱᱠᱩ ᱵᱟᱠᱷᱨᱟ ᱛᱮ ᱪᱮᱫ ᱮᱢ ᱞᱟᱹᱭᱟ? ᱟᱪᱪᱷᱟ, ᱟᱫᱚ ᱱᱚᱜᱼᱚᱭ ᱡᱮ ᱥᱟᱸᱫᱮᱥ ᱪᱟᱞ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱠᱩ ᱵᱟᱠᱚ ᱵᱟᱰᱟᱭᱟ᱾ ᱠᱷᱟᱹᱞᱤ ᱵᱤᱛᱚᱨᱠᱚ ᱡᱤᱱᱤᱥ ᱵᱚᱱ ᱟᱹᱜᱩ ᱜᱚᱫ ᱠᱟᱜᱼᱟ, ᱚᱱᱟ ᱠᱟᱛᱷᱟ ᱫᱚ ᱵᱟᱝ ᱠᱟᱱᱟ᱾ ᱟᱵᱚ ᱫᱚ ᱱᱚᱰᱮ ᱫᱚ ᱱᱟᱯᱟᱭ ᱡᱤᱱᱤᱥ, ᱡᱟᱦᱟᱸ ᱥᱟᱱᱛᱟᱲ ᱥᱟᱶᱛᱟ ᱨᱮᱱᱟᱜ ᱥᱮᱨᱣᱟ ᱨᱮᱱᱟᱜ ᱡᱟᱦᱟᱸ ᱠᱟᱱᱟ, ᱚᱱᱟ ᱵᱚᱱ ᱥᱟᱵ ᱨᱟᱠᱟᱵᱟ, ᱦᱟᱭᱞᱟᱭᱤᱴ ᱟᱵᱚᱱ᱾ ᱦᱮᱸ, ᱥᱟᱱᱛᱟᱲ ᱥᱟᱶᱛᱟ ᱨᱮ ᱟᱹᱰᱤ ᱠᱤᱪᱷᱩ ᱜᱮ ᱵᱟᱹᱲᱤᱡ ᱡᱤᱱᱤᱥ ᱵᱚᱞᱚᱱ ᱠᱟᱱᱟ, ᱢᱮᱱᱠᱷᱟᱱ ᱥᱟᱱᱛᱟᱲ ᱥᱟᱶᱛᱟ ᱫᱚ ᱚᱱᱟ ᱵᱟᱝ ᱠᱟᱱᱟ, ᱵᱚᱞᱚ ᱠᱟᱱᱟ, ᱵᱚᱞᱚ ᱠᱟᱱᱟ, ᱦᱮᱸ ᱥᱮ? ᱛᱟᱦᱞᱮ ᱚᱱᱟ ᱡᱟᱦᱟᱸ ᱵᱚᱞᱚ ᱠᱟᱱᱟ, ᱚᱱᱟ ᱟᱵᱚ ᱪᱤᱠᱟᱹ ᱛᱮᱵᱚᱱ ᱥᱟᱦᱟᱭᱟ, ᱚᱱᱟ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱦᱩᱭᱩᱜᱼᱟ᱾ ᱟᱨ ᱟᱵᱚ ᱡᱩᱫᱤ ᱵᱚᱱ ᱞᱟᱹᱭᱟ, "ᱵᱟᱝ, ᱟᱵᱚᱣᱟᱜ ᱥᱟᱶᱛᱟ ᱵᱟᱹᱲᱤᱡᱼᱟ", ᱛᱟᱨ ᱢᱟᱱᱮ ᱜᱮᱛᱚᱢ ᱪᱟᱵᱟ ᱠᱮᱫᱟ, ᱛᱟᱨ ᱢᱟᱱᱮ ᱟᱢ ᱵᱟᱢ ᱵᱟᱰᱟᱭᱟ᱾ ᱡᱟᱦᱟᱸᱭ ᱛᱮᱦᱮᱧ ᱱᱚᱣᱟ ᱥᱳᱥᱟᱞ ᱢᱤᱰᱤᱭᱟ ᱨᱮ ᱢᱟᱨᱟᱝ ᱢᱟᱨᱟᱝ ᱠᱚ ᱢᱟᱱᱮ ᱞᱟᱹᱭ ᱫᱟᱠᱚ ᱥᱮ, ᱥᱟᱱᱛᱟᱲ ᱥᱟᱶᱛᱟ ᱨᱮᱱᱟᱜ ᱥᱟᱹᱨᱤᱜᱮ ᱢᱟᱱᱮ ᱵᱟᱠᱚ ᱪᱚᱨᱪᱟᱭᱮᱫ ᱛᱟᱵᱚᱱᱟ᱾ ᱥᱟᱱᱛᱟᱲ ᱥᱟᱶᱛᱟ ᱡᱩᱫᱤ ᱵᱚᱱ ᱪᱚᱨᱪᱟᱭᱟ, ᱩᱱᱠᱩ ᱥᱚᱴᱷᱤᱠᱟᱜ ᱠᱚ ᱵᱟᱲᱟᱭ ᱫᱟᱲᱮᱭᱟᱜᱼᱟ᱾ ᱱᱚᱜᱼᱚᱭ ᱡᱮᱢᱚᱱ ᱱᱤᱭᱟᱹ ᱞᱟᱦᱟᱨᱮ ᱢᱤᱫᱴᱟᱝ ᱵᱷᱤᱰᱤᱭᱳ ᱨᱮ ᱧᱮᱞ ᱟᱠᱟᱫ ᱛᱟᱢᱟ, ᱦᱟᱺᱰᱤ, ᱦᱮᱸ, ᱦᱟᱺᱰᱤ ᱱᱤᱭᱮᱢ ᱞᱟᱹᱭ ᱞᱮᱫᱟ᱾ ᱛᱚ ᱴᱷᱤᱠ, ᱴᱷᱤᱠ᱾ ᱱᱚᱣᱟ ᱠᱚ ᱱᱤᱭᱮ ᱫᱚ ᱪᱮᱫ ᱞᱮᱠᱟ, ᱡᱮ ᱥᱟᱹᱨᱤᱜᱮ ᱩᱱᱤ ᱫᱚ ᱵᱷᱩᱞᱮ ᱞᱟᱹᱭ ᱠᱟᱫᱟ ᱥᱮ ᱚᱱᱟ ᱡᱚᱛᱷᱟᱛ? ᱴᱷᱤᱠ᱾ ᱟᱫᱚ ᱱᱚᱰᱮ ᱧᱮᱞ ᱛᱟᱵᱚᱱ ᱯᱮ, ᱦᱟᱺᱰᱤ ᱯᱟᱹᱣᱨᱟᱹ ᱢᱤᱫᱴᱟᱝ ᱠᱟᱛᱷᱟ ᱦᱮᱡ ᱟᱠᱟᱱᱟ ᱥᱮ? ᱦᱟᱺᱰᱤ ᱯᱟᱹᱣᱨᱟᱹ ᱠᱚ ᱞᱟᱹᱭᱫᱟ, ᱦᱟᱺᱰᱤ ᱯᱟᱹᱣᱨᱟᱹ ᱠᱷᱟᱱ ᱯᱟᱹᱣᱨᱟᱹ ᱡᱟᱦᱟᱸ ᱠᱟᱛᱷᱟ ᱠᱟᱱᱟ, ᱯᱟᱹᱣᱨᱟᱹ ᱫᱚ ᱥᱚᱢᱟᱡᱽ ᱨᱮᱱᱟᱜ ᱵᱟᱝ ᱠᱟᱱᱟ, ᱱᱚᱜᱼᱚ ᱱᱟ ᱯᱳᱭᱞᱳ ᱵᱩᱡᱽ ᱦᱩᱭᱩᱜᱼᱟ᱾ ᱱᱚᱰᱮ ᱡᱟᱦᱟᱸ ᱤᱧ ᱵᱚᱛᱚᱨ ᱵᱤᱛᱚᱨ ᱠᱚᱨᱮ ᱚᱱᱟ ᱦᱟᱺᱰᱤ ᱪᱚᱰᱚᱨ ᱱᱤᱭᱮ ᱨᱟᱱ ᱫᱟᱜ, ᱛᱟᱯᱟᱝ ᱫᱟᱜ ᱨᱮᱱᱟᱜ ᱠᱟᱛᱷᱟ ᱡᱟᱦᱟᱸ ᱦᱩᱭ ᱞᱮᱱᱟ, ᱚᱱᱟᱨᱮ ᱧᱮᱞ ᱛᱟᱵᱚᱱ ᱯᱮ, ᱦᱟᱺᱰᱤ ᱯᱟᱹᱣᱨᱟᱹ ᱨᱮᱱᱟᱜ ᱥᱚᱲᱚ ᱢᱟᱱᱮ ᱢᱮᱥᱟ ᱟᱠᱟᱫᱟ ᱠᱚ᱾ ᱱᱚᱜᱼᱚᱭ ᱡᱮ ᱜᱷᱚᱲᱚ ᱜᱷᱚᱱᱴᱚ ᱢᱟᱱᱮ ᱜᱟᱵᱟᱰ ᱜᱩᱵᱩᱰ ᱮᱫᱟ ᱠᱚ, ᱱᱚᱜᱼᱚ ᱱᱟ ᱜᱮ ᱵᱷᱩᱞ ᱠᱟᱱᱟ᱾ ᱟᱵᱚ ᱫᱚ ᱟᱵᱚᱣᱟᱜ ᱥᱮᱨᱣᱟ ᱨᱮ, ᱥᱟᱱᱛᱟᱲ ᱥᱟᱶᱛᱟ ᱨᱮ ᱦᱟᱺᱰᱤ ᱨᱮᱱᱟᱜ ᱪᱚᱞ ᱢᱮᱱᱟᱜᱼᱟ, ᱯᱟᱹᱣᱨᱟᱹ ᱨᱮᱱᱟᱜ ᱪᱚᱞ ᱫᱚ ᱵᱟᱹᱱᱩᱜᱼᱟ᱾ ᱱᱚᱜᱼᱚ ᱱᱟ ᱯᱳᱭᱞᱳ ᱵᱩᱡᱽ ᱦᱩᱭᱩᱜᱼᱟ᱾ ᱢᱟᱱᱮ ᱦᱟᱺᱰᱤ ᱯᱟᱹᱣᱨᱟᱹ ᱫᱚ ᱵᱟᱝ ᱜᱟᱱᱚᱜᱼᱟ, ᱦᱟᱺᱰᱤ ᱯᱟᱹᱣᱨᱟᱹ ᱞᱟᱹᱭ ᱫᱚ ᱵᱷᱩᱞ ᱠᱟᱱᱟ᱾ ᱯᱟᱹᱣᱨᱟᱹ ᱨᱮᱱᱟᱜ ᱪᱚᱞ ᱫᱚ ᱟᱵᱚ ᱥᱟᱱᱛᱟᱲ ᱥᱟᱶᱛᱟ ᱨᱮ ᱵᱟᱹᱱᱩᱜᱼᱟ, ᱢᱮᱱᱠᱷᱟᱱ ᱡᱩᱫᱤ ᱡᱟᱦᱟᱸᱭ ᱵᱟᱭᱟ ᱥᱮ ᱠᱷᱟᱹᱲᱟᱭ, ᱚᱱᱟ ᱫᱚ ᱟᱞᱟᱫᱟ ᱵᱤᱥᱚᱭ ᱠᱟᱱᱟ᱾ ᱱᱤᱛᱚᱜ ᱫᱚ ᱪᱷᱟᱯᱚᱞ ᱵᱚᱞᱚ ᱟᱠᱟᱱᱟ᱾ ᱪᱷᱟᱯᱚᱞ ᱠᱤ ᱥᱟᱱᱛᱟᱲ ᱥᱟᱶᱛᱟ ᱨᱮᱱᱟᱜ ᱠᱟᱱᱟ? ᱰᱤᱡᱮ ᱠᱟᱱᱟ, ᱪᱷᱟᱯᱨᱤ ᱠᱟᱱᱟ? ᱵᱟᱝ ᱠᱟᱱᱟ᱾ ᱛᱟᱦᱞᱮ ᱚᱱᱟ ᱡᱩᱫᱤᱢ ᱞᱟᱹᱭᱟ ᱡᱮ ᱥᱟᱱᱛᱟᱲ ᱥᱟᱶᱛᱟ ᱨᱮᱱᱟᱜ ᱱᱚᱣᱟ ᱦᱚᱸ ᱠᱟᱱᱟ, ᱦᱚᱸᱜᱼᱚ ᱱᱚᱝᱠᱟ ᱜᱮ ᱛᱮᱦᱮᱧ ᱯᱟᱹᱣᱨᱟᱹ ᱦᱚᱸ ᱥᱟᱱᱛᱟᱲ ᱥᱟᱶᱛᱟ ᱨᱮᱱᱟᱜ ᱵᱟᱝ ᱠᱟᱱᱟ, ᱦᱟᱺᱰᱤ ᱠᱟᱱᱟ᱾ ᱟᱫᱚ ᱦᱟᱺᱰᱤ ᱫᱚ ᱟᱵᱚᱣᱟᱜ ᱫᱚ ᱡᱚᱢᱥᱤᱢ ᱵᱤᱱᱛᱤ ᱨᱮ ᱦᱟᱺᱰᱤ ᱨᱮᱱᱟᱜ ᱠᱟᱛᱷᱟ ᱢᱮᱱᱟᱜᱼᱟ᱾ ᱟᱨ ᱩᱱᱤᱜᱮ ᱨᱮᱦᱮᱫ ᱠᱟᱱ ᱛᱟᱵᱚᱱᱟ ᱟᱨ ᱚᱱᱟᱜᱮ ᱨᱮᱯᱷᱟᱨᱮᱱᱥ ᱠᱟᱱ ᱛᱟᱵᱚᱱᱟ ᱟᱵᱚᱣᱟᱜ ᱫᱚ᱾ ᱤᱧᱤᱧ ᱞᱟᱹᱭ ᱜᱚᱫ ᱠᱟᱜᱼᱟ, ᱤᱧ ᱫᱚ ᱚᱠᱟ ᱟᱫᱷᱟᱨ ᱛᱤᱧ ᱞᱟᱹᱭᱫᱟ, ᱚᱱᱟ ᱛᱚ ᱢᱟᱱᱮ, ᱚᱱᱟ ᱛᱚ ᱡᱩᱠᱛᱤ ᱵᱟᱝ ᱦᱩᱭᱩᱜᱼᱟ ᱥᱮ, ᱤᱧ ᱴᱟᱴᱠᱟᱧ ᱞᱟᱹᱭ ᱜᱚᱫ ᱠᱟᱫᱟ, ᱚᱠᱟ ᱦᱚᱸ ᱥᱳᱨᱥ ᱵᱟᱹᱱᱩᱜ ᱛᱤᱧᱟ᱾ ᱛᱟᱦᱞᱮ ᱟᱵᱚᱣᱟᱜ ᱡᱚᱢᱥᱤᱢ ᱵᱤᱱᱛᱤ ᱚᱸᱰᱮ ᱞᱟᱹᱞᱟᱹᱭ ᱠᱟᱱᱟ, ᱦᱟᱺᱰᱤ ᱨᱮᱱᱟᱜ ᱠᱟᱛᱷᱟᱭ ᱞᱟᱹᱞᱟᱹᱭ ᱠᱟᱱᱟ, ᱡᱟᱦᱟᱸ ᱫᱚ ᱞᱟᱲ, ᱢᱟᱱᱮ ᱚᱱᱟ ᱥᱟᱠᱟᱢ ᱦᱟᱺᱰᱤ, ᱡᱟᱦᱟᱸ ᱯᱚᱴᱚᱢ, ᱥᱟᱜᱟᱫ ᱪᱟᱣᱞᱮ, ᱥᱟᱜᱟᱫ ᱪᱟᱣᱞᱮ ᱛᱮ ᱡᱟᱦᱟᱸ ᱯᱚᱴᱚᱢ ᱨᱮᱱᱟᱜ ᱠᱟᱛᱷᱟ ᱠᱟᱱᱟ, ᱚᱱᱟ ᱦᱟᱺᱰᱤ ᱪᱚᱰᱚᱨ ᱞᱮᱫᱟ ᱠᱚ᱾ ᱟᱨ ᱪᱚᱰᱚᱨ ᱥᱟᱨᱮᱡ ᱜᱮ ᱧᱩ ᱦᱩᱭᱩᱜ ᱛᱟᱢᱟ, ᱚᱱᱟ ᱠᱟᱛᱷᱟ ᱦᱚᱸ ᱨᱚᱲ ᱢᱮᱱᱟᱜᱼᱟ᱾ ᱟᱨ ᱪᱮᱫ ᱞᱮᱠᱟ ᱠᱟᱛᱮ ᱫᱚᱦᱚ ᱦᱩᱭᱩᱜᱼᱟ, ᱩᱯᱟᱹᱥ ᱛᱮ, ᱱᱤᱨᱟᱹᱭ ᱛᱮ, ᱚᱱᱟ ᱦᱚᱸ ᱞᱟᱹᱭ ᱢᱮᱱᱟᱜᱼᱟ᱾ ᱮᱨᱯᱚᱨᱮ ᱡᱩᱫᱤ ᱚᱱᱟ ᱵᱟᱵᱚ ᱵᱟᱛᱟᱣᱟ, ᱛᱟᱨ ᱢᱟᱱᱮ ᱟᱢ ᱥᱟᱶᱛᱟ ᱵᱟᱢ ᱵᱟᱛᱟᱣ ᱮᱫᱟ᱾ ᱥᱟᱶᱛᱟ ᱫᱚ ᱪᱮᱫ ᱢᱤᱫᱴᱟᱝ ᱨᱩᱞᱥ ᱠᱟᱱᱟ, ᱚᱱᱟ ᱫᱚ ᱟᱢᱟᱜ ᱟᱹᱨᱤ ᱠᱟᱱᱟ᱾ ᱛᱮᱦᱮᱧ ᱥᱚᱝᱵᱤᱫᱷᱟᱱ ᱡᱮᱢᱚᱱ ᱟᱢᱮ ᱥᱟᱢᱴᱟᱣ ᱟᱠᱟᱫ ᱢᱮᱭᱟ, ᱛᱮᱦᱮᱧ ᱟᱢᱟᱜ ᱥᱟᱶᱛᱟ ᱨᱮᱱᱟᱜ ᱡᱟᱦᱟᱸ ᱟᱹᱨᱤ ᱠᱟᱱᱟ ᱥᱮ, ᱚᱱᱟ ᱟᱹᱨᱤ ᱦᱚᱸ ᱟᱢᱮ ᱵᱟᱧᱪᱟᱣ ᱢᱮᱭᱟ, ᱟᱢᱮ ᱥᱟᱵ ᱫᱚᱦᱚ ᱢᱮᱭᱟ, ᱚᱱᱟ ᱡᱩᱫᱤ ᱵᱟᱢ ᱛᱟᱞᱚᱢᱟ᱾ ᱢᱮᱱᱠᱷᱟᱱ ᱚᱱᱟ ᱟᱹᱨᱤ ᱡᱚᱠᱷᱚᱱᱮᱢ ᱯᱟᱨᱚᱢᱟ, ᱟᱢ ᱫᱚ ᱠᱟᱹᱭ ᱵᱟᱢ ᱠᱟᱹᱭ ᱫᱟ᱾ ᱛᱟᱦᱚᱞᱮ ᱛᱮᱦᱮᱧ ᱡᱟᱦᱟᱸᱭ ᱡᱩᱫᱤ ᱥᱚᱝᱵᱤᱫᱷᱟᱱ ᱨᱮᱱᱟᱜ ᱟᱹᱨᱤ ᱡᱟᱦᱟᱸᱭ ᱞᱚᱝᱜᱷᱚᱱᱟᱭ, ᱛᱟᱦᱚᱞᱮ ᱚᱱᱟ ᱠᱟᱹᱭ ᱠᱟᱱᱟ ᱥᱮ ᱵᱟᱝ? ᱛᱮᱦᱮᱧ ᱦᱚᱸ ᱛᱚ ᱥᱟᱶᱛᱟ ᱨᱮᱱᱟᱜ ᱡᱟᱦᱟᱸ ᱟᱹᱨᱤ ᱞᱚᱝᱜᱷᱚᱱᱟᱭ, ᱚᱱᱟ ᱠᱟᱹᱭ ᱠᱟᱱᱟ᱾ ᱛᱟᱦᱚᱞᱮ ᱟᱢ ᱦᱟᱺᱰᱤ ᱯᱟᱹᱣᱨᱟᱹ ᱪᱮᱫᱟᱜ ᱮᱢ ᱞᱟᱹᱭ ᱠᱟᱱᱟ? ᱟᱢ ᱫᱚ ᱠᱷᱟᱹᱞᱤ ᱦᱟᱺᱰᱤ ᱴᱩᱠᱩ ᱞᱟᱹᱭ ᱢᱮ᱾ ᱟᱨ ᱚᱠᱚᱭ ᱛᱤᱱᱟᱹᱜ ᱦᱟᱺᱰᱤ ᱛᱮ, ᱤᱧ ᱛᱚᱧ ᱞᱟᱹᱭᱟ, ᱦᱟᱺᱰᱤ ᱛᱮ ᱛᱤᱱᱟᱹᱜ ᱠᱷᱚᱛᱤ ᱠᱟᱱᱟ, ᱞᱟᱹᱭ ᱛᱟᱵᱚᱱ ᱯᱮ᱾ ᱡᱩᱫᱤ ᱪᱚᱰᱚᱨ ᱟᱛᱮ ᱜᱮ ᱢᱤᱫ ᱦᱚᱲ ᱦᱟᱺᱰᱤ ᱵᱮᱵᱚᱦᱟᱨᱟᱭ, ᱪᱚᱰᱚᱨ ᱥᱩᱢᱩᱝ ᱜᱮ, ᱟᱨ ᱚᱱᱟ ᱪᱚᱰᱚᱨ ᱥᱟᱨᱮᱡ ᱜᱮ ᱯᱷᱩᱲᱩᱜ ᱛᱮ ᱡᱩᱫᱤ ᱡᱟᱦᱟᱸᱭ ᱧᱩᱭᱟ, ᱚᱱᱟ ᱜᱮ ᱥᱟᱶᱛᱟ ᱨᱮᱫᱚ ᱞᱟᱹᱭ ᱦᱮᱱᱟᱜᱼᱟ᱾ ᱮᱨᱯᱚᱨᱮ ᱟᱸᱡᱚᱢ ᱟᱹᱰᱤ ᱠᱤᱪᱷᱩ ᱦᱩᱭᱩᱜ ᱠᱟᱱᱟ, ᱵᱟᱡᱟᱨ ᱨᱮ ᱦᱟᱺᱰᱤ ᱟᱹᱠᱷᱨᱤᱧ ᱫᱟᱠᱚ, ᱵᱟᱠᱚ ᱟᱹᱠᱷᱨᱤᱧ ᱫᱟ, ᱚᱱᱟ ᱫᱚ ᱟᱞᱟᱫᱟ ᱵᱤᱥᱚᱭ ᱠᱟᱱᱟ᱾ ᱠᱤᱱᱛᱩ ᱟᱵᱚᱣᱟᱜ ᱪᱚᱰᱚᱨ, ᱱᱚᱜᱼᱚᱭ ᱡᱮ ᱪᱚᱰᱚᱨ ᱠᱚ ᱵᱤᱨᱩᱫᱷ ᱮᱫᱟ, ᱚᱱᱟ ᱪᱚᱰᱚᱨ, ᱤᱧᱟᱹᱜ ᱞᱟᱹᱭ ᱫᱚ ᱦᱩᱭᱩᱜ ᱠᱟᱱᱟ, ᱪᱚᱰᱚᱨ ᱵᱤᱨᱩᱫᱷ ᱫᱚ ᱪᱮᱫᱟᱜ ᱮᱢ ᱵᱤᱨᱩᱫᱷ ᱟᱢ? ᱟᱵᱚᱣᱟᱜ ᱫᱚ ᱧᱩ ᱛᱮᱛᱚ, ᱛᱟᱦᱞᱮ ᱧᱩ ᱛᱮ ᱪᱚᱰᱚᱨ ᱠᱷᱟᱹᱛᱤᱨ ᱜᱮ ᱧᱩᱜ ᱠᱟᱱᱟ? ᱵᱟᱝ, ᱪᱚᱰᱚᱨ ᱠᱟᱛᱮ ᱯᱷᱩᱲᱩᱜ ᱥᱩᱢᱩᱝ ᱠᱚ ᱞᱟᱹᱭ ᱠᱮᱫᱟ, ᱵᱟᱹᱴᱤ ᱛᱮ ᱵᱟᱠᱚ ᱞᱟᱹᱭ ᱠᱮᱫᱟ ᱧᱩ᱾ ᱛᱟᱦᱞᱮ ᱟᱢ ᱵᱟᱹᱴᱤ ᱛᱮ ᱪᱮᱫᱟᱜ ᱮᱢ ᱧᱩ ᱠᱮᱫᱟ ᱵᱷᱟᱹᱭ? ᱟᱢ ᱯᱟᱹᱣᱨᱟᱹ ᱪᱮᱫᱟᱜ ᱮᱢ ᱧᱩᱭᱮᱫᱟ ᱵᱷᱟᱹᱭ? ᱡᱟᱦᱟᱸᱭ ᱦᱟᱺᱰᱤ ᱪᱚᱰᱚᱨ ᱯᱮ ᱵᱚᱱᱫᱚ ᱯᱮ ᱞᱟᱹᱭᱫᱟ, ᱤᱝᱞᱤᱥ ᱯᱟᱹᱣᱨᱟᱹ ᱪᱮᱫᱟᱜ ᱯᱮ ᱧᱩᱭᱮᱫᱟ ᱵᱷᱟᱹᱭ? ᱟᱨ ᱢᱤᱫᱴᱟᱝ ᱠᱟᱛᱷᱟ ᱠᱟᱱᱟ, ᱛᱮᱦᱮᱧ ᱱᱚᱜᱼᱚᱭ ᱡᱮ ᱦᱟᱺᱰᱤ ᱵᱚᱱᱫᱚ ᱠᱚ ᱞᱟᱹᱭᱫᱟ, ᱢᱮᱱᱠᱷᱟᱱ ᱤᱝᱞᱤᱥ ᱯᱟᱹᱣᱨᱟᱹ ᱫᱚ ᱵᱚᱱᱫᱚ ᱵᱟᱠᱚ ᱞᱟᱹᱭᱫᱟ᱾ ᱤᱧ ᱫᱚ ᱵᱟᱹᱧ ᱥᱟᱯᱳᱨᱴ ᱮᱫᱟ ᱱᱚᱣᱟ ᱢᱮᱞᱟ ᱨᱮᱛᱟᱢ, ᱪᱷᱟᱛᱟ ᱨᱮᱛᱟᱢ, ᱟᱨ ᱵᱟᱝ ᱯᱚᱨᱚᱵᱽ ᱨᱮᱛᱟᱢ, ᱡᱟᱦᱟᱸ ᱨᱮᱜᱮ ᱤᱧ ᱵᱟᱹᱧ ᱥᱟᱯᱳᱨᱴᱟ, ᱱᱚᱣᱟ ᱵᱟᱹᱧ ᱥᱟᱯᱳᱨᱴᱟ᱾ ᱢᱮᱱᱠᱷᱟᱱ ᱡᱟᱦᱟᱸ ᱟᱵᱚᱣᱟᱜ ᱞᱟᱹᱠᱛᱤ ᱢᱮᱱᱟᱜᱼᱟ, ᱪᱚᱰᱚᱨ ᱥᱩᱢᱩᱝ ᱜᱮ ᱫᱚᱦᱚ ᱞᱟᱹᱠᱛᱤ ᱠᱟᱱᱟ᱾ ᱢᱮᱱᱠᱷᱟᱱ ᱱᱚᱣᱟ ᱞᱮᱠᱷᱟᱱ ᱜᱮ ᱱᱟᱜ ᱡᱟᱹᱱᱤᱡ ᱠᱷᱟᱱ ᱫᱚ ᱦᱚᱭᱛᱳ ᱱᱚᱣᱟ ᱵᱚᱱ ᱟᱹᱜᱩ ᱫᱟᱲᱮᱭᱟᱜᱼᱟ ᱱᱚᱣᱟ ᱡᱟᱭᱜᱟ ᱨᱮ ᱟᱨᱠᱤ᱾ ᱟᱪᱪᱷᱟ, ᱢᱤᱫᱴᱟᱝ ᱢᱩᱪᱟᱹᱫ ᱠᱩᱠᱞᱤ, ᱱᱤᱛᱚᱜ ᱤᱭᱚᱝ ᱡᱮᱱᱟᱨᱮᱥᱚᱱ ᱠᱚ ᱮᱢᱚᱱ ᱠᱚ ᱞᱟᱵᱟᱫ ᱡᱤᱭᱟᱹᱣ ᱠᱟᱱ ᱛᱟᱵᱚᱱᱟ, ᱡᱟᱦᱟᱸ ᱫᱚ ᱥᱟᱶᱛᱟ ᱨᱮᱱᱟᱜ ᱵᱩᱜᱤ ᱠᱟᱹᱢᱤ ᱨᱮᱫᱚ ᱵᱟᱹᱱᱩᱜ ᱠᱚ, ᱵᱟᱹᱲᱤᱡ ᱠᱟᱹᱢᱤ ᱨᱮᱫᱚ ᱟᱹᱰᱤ ᱟᱹᱰᱤ ᱠᱚ ᱞᱟᱦᱟᱜ ᱠᱟᱱᱟ᱾ ᱩᱱᱠᱩ ᱵᱟᱠᱷᱨᱟ ᱛᱮ ᱛᱮᱦᱮᱧ ᱱᱚᱣᱟ ᱵᱷᱳᱭᱨᱚᱵ ᱜᱩᱨᱩᱣᱟᱜ ᱥᱮ ᱵᱟᱵᱟ ᱵᱷᱳᱭᱨᱚᱵ ᱛᱷᱟᱱ ᱨᱮᱱᱟᱜ ᱰᱟᱹᱦᱤ ᱨᱮ ᱛᱤᱸᱜᱩ ᱠᱟᱛᱮ ᱟᱵᱚ ᱩᱱᱠᱩ ᱞᱟᱹᱜᱤᱫ ᱠᱷᱟᱴᱚ ᱢᱟᱪᱷᱟ ᱪᱮᱫ ᱥᱟᱸᱫᱮᱥ ᱮᱢ ᱪᱟᱞ ᱟᱠᱚᱣᱟ? ᱟᱥᱚᱞᱮ ᱱᱚᱜᱼᱚ ᱱᱚᱣᱟ ᱫᱚ ᱡᱷᱚᱛᱚ ᱜᱮ, ᱱᱤᱛᱚᱜ ᱡᱟᱦᱟᱸ ᱟᱵᱚᱨᱮᱱ ᱱᱟᱣᱟ ᱡᱮᱱᱟᱨᱮᱥᱚᱱ ᱠᱚ ᱦᱤᱡᱩᱜ ᱠᱟᱱᱟ ᱠᱚ, ᱱᱩᱠᱩ ᱞᱟᱦᱟ ᱟᱠᱟᱱᱟ ᱠᱚ, ᱱᱩᱠᱩ ᱫᱚ ᱟᱵᱮᱜᱽ ᱛᱟᱲᱤᱛᱚ, ᱢᱟᱱᱮ ᱮᱴᱟᱜ ᱮᱞᱟᱝ ᱛᱮᱠᱚ ᱮᱞᱟᱝᱚᱜ ᱠᱟᱱᱟ᱾ ᱚᱠᱟ ᱞᱮᱠᱟ ᱧᱮᱞ ᱛᱟᱵᱚᱱ ᱯᱮ, ᱡᱟᱦᱟᱸ ᱛᱤᱱᱟᱹᱜ ᱜᱮ ᱡᱟᱦᱟᱸ ᱞᱮᱠᱟ ᱛᱮᱦᱮᱧ ᱟᱵᱚ ᱫᱩᱨᱜᱟᱹ ᱯᱩᱡᱟᱹ ᱵᱟᱵᱚ ᱢᱟᱱᱟᱣᱮᱫ ᱨᱮᱦᱚᱸ, ᱠᱤᱱᱛᱩ ᱟᱵᱚᱨᱮᱱ ᱦᱚᱲ ᱢᱤᱫ ᱵᱟᱨ ᱦᱚᱲ ᱠᱚ ᱪᱟᱞᱟᱜ ᱠᱟᱱᱟ ᱛᱚ ᱚᱱᱟ ᱡᱟᱭᱜᱟ ᱨᱮ᱾ ᱪᱮᱫᱟᱜ ᱤᱧ ᱪᱟᱞᱟᱜᱼᱟ? ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱤ ᱫᱚ ᱜᱨᱟᱥ ᱠᱟᱱᱟᱭ, ᱢᱟᱱᱮ ᱮᱞᱟᱝ ᱛᱮ ᱪᱷᱮᱨᱚᱜ ᱠᱟᱱᱟᱭ, ᱦᱤᱱᱫᱩ ᱨᱮᱱᱟᱜ ᱮᱞᱟᱝ ᱛᱮ ᱪᱷᱮᱨᱚᱜ ᱠᱟᱱᱟᱭ᱾ ᱟᱫᱚ ᱦᱤᱱᱫᱩ ᱨᱮᱱᱟᱜ ᱮᱞᱟᱝ ᱛᱮ ᱡᱚᱠᱷᱚᱱᱮ ᱪᱷᱮᱨᱚᱜᱼᱟ, ᱩᱱᱤ ᱫᱚ ᱪᱮᱫ ᱦᱚᱸ ᱵᱟᱭ ᱵᱩᱡᱷᱟᱹᱣᱟ, ᱟᱫᱚ ᱩᱱᱤ ᱮᱴᱟᱜ ᱵᱟᱹᱲᱤᱡ ᱰᱟᱦᱟᱨ ᱥᱮᱫ ᱪᱟᱞᱟᱜᱼᱟ᱾ ᱟᱵᱚᱨᱮᱱ ᱡᱩᱣᱟᱹᱱ ᱠᱚᱫᱚ ᱚᱱᱟ ᱡᱟᱭᱜᱟ ᱨᱮᱠᱚ ᱪᱟᱞᱟᱣ ᱠᱟᱱᱟ᱾ ᱟᱫᱚ ᱚᱱᱟ ᱡᱟᱭᱜᱟ ᱠᱷᱚᱱ ᱟᱢ ᱩᱫᱽᱫᱷᱟᱹᱨ ᱨᱮᱱᱟᱜ ᱰᱟᱦᱟᱨ ᱦᱚᱸᱛᱚ ᱫᱚᱨᱠᱟᱨ᱾ ᱩᱫᱽᱫᱷᱟᱹᱨ ᱨᱮᱱᱟᱜ ᱰᱟᱦᱟᱨ ᱫᱚᱨᱠᱟᱨ ᱠᱷᱟᱱ ᱫᱚ, ᱡᱩᱫᱤ ᱥᱟᱹᱨᱤ ᱜᱮᱵᱚᱱ ᱢᱮᱫ ᱢᱟᱨᱥᱟᱞᱚᱜ ᱠᱟᱱᱟ, ᱚᱞᱚᱜ ᱯᱟᱲᱦᱟᱣ ᱛᱮᱵᱚᱱ ᱞᱟᱦᱟᱜ ᱠᱟᱱᱟ ᱛᱚ, ᱛᱟᱦᱚᱞᱮ ᱢᱮᱫ ᱢᱟᱨᱥᱟᱞ ᱠᱟᱱᱟ, ᱟᱵᱚᱣᱟᱜ ᱫᱮᱵᱚᱱ ᱯᱟᱸᱡᱟᱭ ᱢᱟ, ᱟᱵᱚᱣᱟᱜ ᱵᱚᱱ ᱨᱤᱥᱟᱨᱪ ᱢᱟ, ᱟᱵᱚᱣᱟᱜ ᱪᱮᱫ ᱠᱟᱱᱟ᱾ ᱟᱪᱪᱷᱟ, ᱦᱟᱺᱰᱤ ᱜᱮ ᱡᱩᱫᱤ ᱚᱱᱠᱟ ᱠᱟᱱᱟ, ᱦᱟᱺᱰᱤ ᱢᱟᱱᱮ ᱦᱟᱺᱰᱤ ᱪᱮᱫ ᱠᱟᱱᱟ, ᱪᱮᱫ ᱠᱷᱟᱹᱛᱤᱨ ᱠᱚ ᱦᱟᱺᱰᱤ ᱠᱚ ᱛᱮᱭᱟᱨ ᱠᱮᱫᱟ ᱠᱟᱛᱮ, ᱪᱮᱫᱟᱜ ᱛᱮᱭᱟᱨ ᱞᱮᱱᱟ? ᱟᱪᱪᱷᱟ, ᱟᱵᱚᱣᱟᱜ ᱥᱚᱢᱟᱡᱽ ᱛᱤᱱᱟᱹᱜ ᱱᱟᱯᱟᱭᱟ, ᱚᱱᱟ ᱵᱚᱱ ᱯᱟᱸᱡᱟ ᱞᱮᱜᱮ᱾ ᱱᱚᱜᱼᱚ ᱱᱟ ᱠᱚ ᱡᱚᱠᱷᱚᱱ ᱜᱮ ᱟᱵᱚᱨᱮᱱ ᱡᱩᱣᱟᱹᱱ ᱠᱚᱠᱚ ᱵᱟᱰᱟᱭᱟ ᱱᱟᱜ, ᱟᱵᱚᱨᱮᱱ ᱡᱩᱣᱟᱹᱱ ᱠᱚ ᱡᱚᱠᱷᱚᱱ ᱠᱚ ᱵᱟᱰᱟᱭᱟ, ᱩᱱ ᱮᱱᱟᱜ ᱜᱮ ᱟᱵᱚᱨᱮᱱ ᱩᱱᱠᱩ ᱡᱩᱣᱟᱹᱱ ᱠᱚ ᱢᱤᱫᱴᱟᱝ ᱡᱟᱭᱜᱟ ᱨᱮᱠᱚ ᱪᱟᱞᱟᱜᱼᱟ, ᱵᱷᱟᱜᱮ ᱰᱟᱦᱟᱨ ᱨᱮᱠᱚ ᱪᱟᱞᱟᱜᱼᱟ᱾ ᱟᱨ ᱵᱟᱠᱷᱟᱱ ᱫᱚ ᱩᱱᱠᱩ ᱡᱟᱦᱟᱸ ᱰᱟᱦᱟᱨ ᱛᱮᱠᱚ ᱫᱟᱹᱲ ᱠᱟᱫᱟ, ᱢᱟᱱᱮ ᱩᱱᱠᱩ ᱫᱚ ᱦᱚᱲ ᱠᱚ ᱠᱩᱫᱟᱹᱣ ᱟᱠᱟᱫ ᱠᱚᱣᱟ, ᱦᱤᱱᱫᱩ ᱦᱚᱲ ᱠᱚ ᱠᱩᱫᱟᱹᱣ ᱟᱠᱟᱫ ᱠᱚᱣᱟ᱾ ᱦᱤᱱᱫᱩᱣᱟᱜ ᱥᱚᱢᱟᱡᱽ ᱠᱤ ᱴᱷᱤᱠᱟ? ᱚᱱᱮ ᱡᱮᱢᱚᱱ ᱢᱤᱫᱴᱮᱱ ᱵᱷᱤᱰᱤᱭᱳ ᱨᱮ ᱚᱱᱮ ᱤᱧ ᱞᱟᱹᱭ ᱠᱮᱫᱟ ᱡᱮ ᱨᱟᱡᱟ ᱨᱟᱢ ᱢᱳᱦᱚᱱ ᱨᱟᱭ ᱡᱟᱦᱟᱸᱭ, ᱢᱟᱱᱮ ᱥᱚᱛᱤᱫᱟᱦᱚ ᱯᱨᱚᱛᱷᱟ ᱵᱟᱝ ᱪᱟᱵᱟ ᱟᱠᱟᱫᱟᱭ᱾ ᱟᱫᱚ ᱩᱱᱤ ᱧᱮᱞᱛᱮ ᱠᱤᱪᱷᱩ ᱦᱚᱲ ᱟᱵᱚᱨᱮᱱ ᱠᱚ ᱞᱟᱹᱭᱫᱟ, ᱩᱱᱤ ᱧᱮᱞᱛᱮ ᱟᱵᱚ ᱵᱚᱱ ᱥᱮᱬᱟᱭᱟ᱾ ᱭᱟ ᱢᱩᱨᱩᱠ, ᱵᱟᱢ ᱵᱟᱰᱟᱭᱟ ᱡᱮ ᱱᱚᱣᱟ ᱫᱚ ᱥᱟᱱᱛᱟᱲᱟᱜ ᱟᱹᱨᱤ ᱧᱮᱞᱛᱮ ᱟᱡ ᱫᱚᱭ ᱥᱮᱬᱟ ᱟᱠᱟᱫᱟ᱾ ᱠᱟᱨᱚᱱ ᱟᱵᱚᱣᱟᱜ ᱟᱹᱨᱤ ᱨᱮᱫᱚ ᱨᱟᱺᱰᱤ ᱵᱟᱯᱞᱟ ᱢᱮᱱᱟᱜ ᱟᱠᱟᱫᱟ᱾ ᱤᱧ ᱚᱱᱟᱧ ᱞᱟᱹᱭ ᱠᱮᱫᱟ, ᱟᱵᱚᱣᱟᱜ ᱵᱟᱯᱞᱟ ᱨᱮᱫᱚ ᱨᱟᱺᱰᱤ ᱪᱷᱟᱹᱰᱣᱤ ᱵᱟᱯᱞᱟ ᱢᱮᱱᱟᱜ ᱟᱠᱟᱫᱟ᱾ ᱢᱚᱬᱮ ᱵᱟᱵᱟ ᱠᱚᱠᱚ ᱵᱟᱲᱟᱭᱟ, ᱢᱟᱹᱡᱷᱤ ᱦᱟᱲᱟᱢ ᱟᱢᱤᱡ ᱵᱟᱲᱟᱭᱟᱭ ᱡᱮ ᱨᱟᱺᱰᱤ ᱠᱩᱲᱤ ᱜᱤᱫᱽᱨᱟᱹᱢ ᱟᱹᱜᱩ ᱞᱮᱠᱷᱟᱱ ᱪᱮᱫ ᱞᱮᱠᱟ ᱠᱟᱛᱮ ᱵᱟᱯᱞᱟ ᱦᱩᱭᱩᱜᱼᱟ, ᱵᱟᱲᱟᱭᱟᱵᱚᱱ ᱛᱚ᱾ ᱛᱟᱦᱞᱮ ᱩᱱᱫᱤᱱ ᱠᱷᱚᱱ ᱜᱮ ᱪᱚᱞ ᱢᱮᱱᱟᱜᱼᱟ, ᱟᱵᱚ ᱛᱚ ᱵᱟᱵᱚ ᱪᱟᱯᱟᱫ ᱜᱤᱰᱤ ᱟᱠᱟᱫ ᱠᱚᱣᱟ ᱚᱸᱰᱮ ᱫᱚ, ᱥᱟᱨᱟ ᱥᱮᱸᱜᱮᱞ ᱨᱮ ᱵᱟᱠᱚ ᱠᱷᱟᱹᱲ ᱟᱠᱟᱫ ᱠᱚᱣᱟ ᱥᱮ ᱵᱟᱵᱚ ᱛᱚᱯᱟ ᱟᱠᱟᱫ ᱠᱚᱣᱟ᱾ ᱛᱟᱦᱞᱮ ᱠᱷᱟᱱ ᱟᱢ ᱫᱚᱢ ᱞᱟᱹᱭᱫᱟ ᱩᱱᱤ ᱴᱷᱮᱱᱤᱧ ᱧᱮᱞᱟ, ᱛᱟᱨ ᱢᱟᱱᱮ ᱪᱮᱫ ᱠᱟᱱᱟ? ᱢᱟᱱᱮ ᱩᱱᱤ ᱜᱮ ᱵᱟᱭ ᱵᱟᱰᱟᱭᱟ, ᱡᱟᱦᱟᱸᱭ ᱞᱟᱹᱞᱟᱹᱭ ᱠᱟᱱᱟ ᱡᱮ ᱩᱱᱤ ᱚᱸᱰᱮ ᱪᱮᱫ ᱦᱩᱭᱩᱜ, ᱛᱟᱨ ᱢᱟᱱᱮ ᱦᱤᱱᱫᱩ ᱴᱷᱮᱱ ᱠᱷᱚᱱ ᱪᱮᱫᱟᱢ᱾ ᱟᱢ ᱦᱤᱱᱫᱩ ᱴᱷᱮᱱ ᱠᱷᱚᱱ ᱤᱧᱮᱢ ᱪᱮᱫ ᱤᱧᱟ ᱥᱟᱱᱛᱟᱲ, ᱡᱟᱦᱟᱸ ᱥᱟᱱᱛᱟᱲ ᱫᱚ ᱢᱟᱱᱮ ᱡᱚᱛᱚ ᱠᱷᱚᱱ ᱢᱟᱨᱮ ᱡᱟᱹᱛᱤ ᱠᱟᱱᱟᱭ, ᱩᱱᱤ ᱪᱮᱫ ᱦᱩᱭᱩᱜ ᱛᱟᱭᱟ? ᱱᱚᱜᱼᱚ ᱱᱟ ᱜᱮ ᱡᱚᱛᱚ ᱠᱷᱚᱱ ᱵᱟᱹᱲᱤᱡ᱾ ᱟᱵᱚᱨᱮᱱ ᱡᱟᱦᱟᱸᱭ ᱠᱚᱠᱚ ᱞᱟᱦᱟᱜ ᱠᱟᱱᱟ ᱥᱮ ᱟᱨ ᱞᱟᱹᱭ ᱫᱟᱠᱚ, ᱱᱚᱜᱼᱚ ᱱᱟ ᱟᱨᱚ ᱟᱹᱰᱤ ᱢᱟᱨᱟᱝ ᱢᱤᱫᱴᱟᱝ ᱵᱟᱹᱲᱤᱡ ᱠᱟᱱᱟ, ᱡᱟᱦᱟᱸ ᱫᱚ ᱵᱟᱝ ᱵᱟᱰᱟᱭ ᱠᱟᱛᱮ ᱠᱚ ᱪᱟᱞᱟᱜ ᱠᱟᱱᱟ᱾ ᱢᱟᱱᱮ ᱦᱟᱹᱱᱤ ᱚᱱᱩᱠᱚᱨᱚᱱᱮ ᱠᱟᱱᱟ, ᱟᱵᱚ ᱫᱚ ᱱᱚᱜᱼᱚ ᱱᱚᱝᱠᱟ, ᱩᱱᱠᱩ ᱞᱮᱠᱟ ᱵᱚᱱ ᱥᱚᱢᱟᱡᱽ ᱵᱚᱱ ᱰᱮᱵᱷᱞᱚᱯᱟ, ᱩᱱᱠᱩᱣᱟᱜ ᱥᱚᱢᱟᱡᱽ ᱰᱮᱵᱷᱞᱚᱯᱟ? ᱟᱵᱚ ᱩᱱ ᱢᱟᱨᱟᱝ ᱧᱮᱞ ᱛᱟᱵᱚᱱ ᱯᱮ ᱯᱟᱛᱟ ᱠᱚ, ᱛᱮᱦᱮᱧ ᱛᱚ ᱞᱟᱭᱤᱴ ᱢᱟᱨᱥᱟᱞ ᱱᱚᱜᱼᱚᱭ ᱯᱟᱴᱟᱵᱤᱸᱫᱟᱹ ᱴᱟᱺᱰᱤ ᱨᱮ ᱞᱟᱭᱤᱴ ᱢᱟᱨᱥᱟᱞ ᱱᱚᱣᱟ ᱠᱚ ᱦᱩᱭᱩᱜ ᱠᱟᱱᱟ᱾ ᱟᱞᱮ ᱡᱚᱠᱷᱚᱱ ᱞᱮ ᱦᱤᱡᱩᱜ ᱛᱟᱦᱮᱸᱫ ᱜᱤᱫᱽᱨᱟᱹ ᱥᱚᱢᱚᱭ, ᱪᱮᱫ ᱦᱚᱸ ᱧᱩᱛ ᱨᱮ ᱩᱱᱟᱹᱜ ᱞᱟᱠᱷᱚ ᱞᱟᱠᱷᱚ ᱥᱟᱱᱛᱟᱲ ᱦᱚᱲ ᱠᱚ ᱦᱤᱡᱩᱜᱼᱟ, ᱢᱤᱫᱴᱟᱝ ᱦᱚᱸ ᱚᱥᱩᱵᱤᱫᱷᱟ ᱵᱟᱝ ᱦᱩᱭᱩᱜᱼᱟ᱾ ᱪᱮᱫᱟᱜ? ᱢᱟᱱᱮ ᱚᱱᱟ ᱡᱟᱹᱛ ᱨᱮᱱ ᱦᱚᱲ ᱠᱟᱱᱟ ᱵᱚᱱ, ᱚᱱᱟ ᱥᱚᱢᱟᱡᱽ ᱨᱮᱱ ᱦᱚᱲ ᱠᱟᱱᱟ ᱵᱚᱱ ᱟᱵᱚ ᱫᱚ᱾ ᱢᱮᱱᱠᱷᱟᱱ ᱱᱤᱛᱚᱜ ᱡᱟᱦᱟᱸ ᱡᱟᱭᱜᱟ ᱮᱴᱟᱜ ᱦᱤᱱᱫᱩ ᱠᱚᱣᱟᱜ, ᱢᱟᱱᱮ ᱚᱸᱰᱮ ᱜᱷᱚᱴᱚᱱᱟ ᱠᱚ ᱦᱩᱭᱩᱜ ᱠᱟᱱᱟ, ᱪᱮᱫᱟᱜ? ᱩᱱᱠᱩ ᱴᱷᱮᱱ ᱫᱚ ᱥᱚᱢᱟᱡᱽ ᱵᱟᱹᱱᱩᱜᱼᱟ᱾ ᱱᱚᱜᱼᱚ ᱱᱟ ᱠᱚᱜᱮ ᱤᱧᱟᱹᱜ ᱠᱟᱛᱷᱟ ᱫᱚ ᱟᱨᱠᱤ᱾ ᱟᱪᱪᱷᱟ, ᱟᱹᱰᱤ ᱟᱹᱰᱤ ᱥᱟᱨᱦᱟᱣ ᱱᱚᱣᱟ ᱪᱮᱱᱮᱞ ᱨᱮ ᱥᱚᱢᱚᱭ ᱮᱢ ᱠᱟᱛᱮ᱾ ᱴᱷᱤᱠ ᱜᱮᱭᱟ, ᱡᱚᱦᱟᱨ ᱜᱮ᱾ ᱦᱮᱸ, ᱡᱚᱦᱟᱨ ᱜᱮ ᱢᱟ᱾